ᱡᱚᱦᱟᱨ ᱜᱮ ᱡᱚᱛᱚ ᱠᱚ, ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱦᱮᱡ ᱦᱩᱭ ᱠᱟᱱᱟ ᱵᱟᱜᱽᱢᱳᱲ ᱰᱮᱢ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱯᱟᱞᱮ, ᱱᱟᱛᱮ ᱨᱮ ᱢᱮᱱᱟᱜᱼᱟ ᱵᱟᱜᱽᱢᱳᱲ ᱰᱮᱢ᱾ ᱟᱨ ᱪᱚᱞᱚ ᱛᱚᱵᱮ ᱚᱱᱟ ᱰᱮᱢ ᱪᱮᱛᱟᱱ ᱜᱮᱵᱚᱱ ᱫᱮᱡ ᱞᱮᱱ ᱜᱮ, ᱟᱨ ᱫᱮᱡ ᱠᱟᱛᱮ ᱵᱚᱱ ᱧᱮᱞᱟ᱾ ᱟᱯᱮ ᱫᱚ ᱵᱞᱚᱜ ᱨᱮ ᱠᱚᱱᱴᱤᱱᱤᱭᱩ ᱛᱟᱦᱮᱸ ᱠᱚᱜ ᱯᱮ᱾ ᱪᱟᱞᱟᱜ ᱠᱟᱱᱟ ᱟᱹᱞᱤᱧᱟᱜ ᱢᱟᱲᱟᱝ ᱥᱮᱫ ᱪᱮᱫ ᱞᱮᱠᱟ ᱢᱮᱱᱟᱜ ᱟᱠᱟᱫ ᱚᱱᱟ ᱠᱚ ᱧᱮᱞᱟ᱾ ᱱᱤᱛᱚᱜ ᱫᱚ ᱱᱟᱦᱟᱜ ᱞᱤᱧ ᱥᱮᱱᱚᱜ ᱠᱟᱱᱟ ᱱᱟᱦᱟᱜ ᱛᱟᱞᱟ ᱵᱟᱨᱟᱵᱟᱹᱨᱤ ᱢᱟ ᱢᱮᱱᱟᱜ ᱞᱤᱧ ᱜᱮ, ᱛᱟᱞᱟ ᱵᱟᱨᱟᱵᱟᱹᱨᱤ ᱨᱮᱢᱟ᱾ ᱟᱨ ᱚᱱᱟ ᱦᱟᱱᱛᱮ ᱢᱟᱲᱟᱝ ᱥᱮᱫ ᱞᱤᱧ ᱥᱮᱱᱚᱜ ᱠᱟᱱᱟ, ᱡᱟᱦᱟᱸ ᱥᱮᱫ ᱠᱷᱚᱱ ᱱᱟᱦᱟᱜ ᱠᱮᱱᱟᱞ ᱠᱚ ᱚᱰᱚᱠ ᱟᱠᱟᱱᱟ ᱟᱨ ᱥᱤᱞᱯᱤᱧ ᱠᱚ ᱡᱟᱦᱟᱸ ᱠᱚ ᱥᱮᱫ ᱨᱮ ᱱᱟᱦᱟᱜ ᱢᱮᱱᱟᱜᱼᱟ, ᱚᱱᱛᱮ ᱱᱟᱦᱟᱜ ᱞᱤᱧ ᱥᱮᱱᱚᱜ ᱠᱟᱱᱟ᱾ ᱛᱟᱲᱟᱢ ᱛᱮᱢᱟ ᱟᱹᱰᱤ ᱥᱟᱺᱜᱤᱧ ᱵᱩᱡᱷᱟᱹᱜ ᱠᱟᱱᱟ, ᱪᱮᱠᱟᱛᱮ ᱱᱚᱣᱟ ᱰᱮᱢ ᱢᱟ ᱟᱹᱰᱤ ᱥᱮᱬᱟ ᱟᱨ ᱟᱹᱰᱤ ᱡᱤᱞᱤᱧᱟ᱾ ᱚᱱᱟ ᱦᱤᱥᱟᱹᱵ ᱛᱮ ᱟᱯᱮ ᱱᱤᱛ ᱞᱤᱧ ᱵᱟᱭᱤᱠ ᱮ ᱟᱹᱜᱩᱭᱮᱫᱼᱟ, ᱚᱱᱟ ᱜᱟᱹᱰᱤ ᱛᱮᱜᱮ ᱱᱟᱦᱟᱜ ᱞᱤᱧ ᱥᱮᱱᱚᱜᱼᱟ᱾ ᱟᱨ ᱵᱚᱱ ᱧᱮᱞ ᱟᱹᱜᱩᱭᱟ ᱦᱟᱱᱛᱮ ᱢᱟᱲᱟᱝ ᱥᱮᱫ ᱠᱷᱚᱱ ᱛᱤᱱᱟᱹᱜ ᱫᱟᱜ ᱠᱚ ᱢᱮᱱᱟᱜᱼᱟ ᱟᱨ ᱛᱤᱱᱟᱹᱜ ᱥᱤᱞᱯᱤᱧ ᱠᱚ ᱟᱲᱟᱜ ᱟᱠᱟᱜᱼᱟ ᱟᱨ ᱠᱮᱱᱟᱞ ᱫᱟᱜ ᱠᱚᱠᱚ ᱟᱲᱟᱜ ᱟᱠᱟᱜᱼᱟ ᱪᱮ ᱵᱟᱝᱟ, ᱚᱱᱟ ᱠᱚ ᱱᱟᱦᱟᱜ ᱵᱚᱱ ᱧᱮᱞᱟ᱾ ᱴᱷᱤᱠ ᱜᱮᱭᱟ, ᱛᱟᱵᱚᱱ ᱠᱚᱱᱴᱤᱱᱤᱭᱩ ᱛᱟᱦᱮᱸ ᱠᱚᱜ ᱢᱟ᱾ ᱱᱚᱜᱼᱚᱭ ᱱᱚᱝᱠᱟ ᱱᱟᱦᱟᱜ ᱱᱤᱛᱚᱜ ᱫᱚ ᱵᱟᱜᱽᱢᱳᱲ ᱰᱮᱢ ᱨᱮᱱᱟᱜ ᱛᱟᱞᱟ ᱵᱟᱨᱟᱵᱟᱹᱨᱤ ᱞᱤᱧ ᱥᱮᱴᱮᱨ ᱤᱫᱤᱭᱮᱱᱟ᱾ ᱟᱨ ᱱᱚᱜᱼᱚᱭ ᱱᱚᱛᱮ ᱫᱚ ᱢᱮᱱᱟᱜᱼᱟ ᱵᱟᱜᱽᱢᱳᱲ ᱰᱮᱢ ᱨᱮᱱᱟᱜ ᱵᱚᱞ ᱮᱱᱮᱡ ᱜᱚᱰᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ ᱯᱟᱞᱮᱱᱚᱜ ᱱᱚᱛᱮ ᱨᱮ᱾ ᱟᱫᱚ ᱵᱚᱞ ᱮᱱᱮᱡ ᱜᱚᱰᱟ ᱠᱟᱱᱟ᱾ ᱟᱨ ᱰᱮᱢ ᱢᱮᱞᱟ ᱡᱟᱦᱟᱸ ᱛᱤᱱ ᱨᱮ ᱦᱩᱭᱩᱜᱼᱟ, ᱩᱱ ᱡᱚᱦᱚᱜ ᱫᱚ ᱱᱚᱜᱼᱚᱭ ᱱᱚᱣᱟ ᱜᱚᱰᱟ ᱨᱮᱜᱮ ᱵᱚᱞ ᱮᱱᱮᱡ ᱫᱚ ᱦᱩᱭᱩᱜᱼᱟ ᱟᱨ ᱟᱹᱰᱤ ᱡᱟᱠ ᱡᱚᱢᱚᱠ, ᱟᱹᱰᱤ ᱵᱷᱤᱲ ᱦᱩᱭᱩᱜᱼᱟ᱾ ᱟᱨ ᱱᱚᱰᱮ ᱫᱚ ᱚᱱᱠᱟ ᱢᱟ ᱯᱟᱨᱠ ᱠᱚᱢᱟ ᱪᱮᱫ ᱦᱚᱸ ᱵᱟᱹᱱᱩᱜᱼᱟ, ᱢᱮᱱᱠᱷᱟᱱ ᱠᱷᱟᱹᱞᱤ ᱜᱚᱰᱟ ᱜᱮ ᱢᱮᱱᱟᱜᱼᱟ᱾ ᱟᱨ ᱱᱟᱛᱮ ᱞᱮᱸᱜᱟ ᱥᱮᱫ ᱫᱚ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ ᱫᱟᱜ, ᱟᱨ ᱫᱟᱜ ᱦᱚᱸ ᱠᱚᱢ ᱜᱮ ᱢᱮᱱᱟᱜᱼᱟ ᱱᱤᱭᱟᱹ ᱫᱷᱟᱣ ᱢᱟ᱾ ᱴᱷᱤᱠ ᱜᱮᱭᱟ, ᱛᱚᱵᱮ ᱟᱨᱦᱚᱸ ᱢᱟᱲᱟᱝ ᱥᱮᱫ ᱱᱟᱦᱟᱜ ᱞᱤᱧ ᱥᱮᱱᱚᱜ ᱠᱟᱱᱟ, ᱯᱟᱪᱮᱫ ᱢᱟᱲᱟᱝ ᱥᱮᱫ ᱨᱮ ᱛᱤᱱᱟᱹᱜ ᱜᱟᱱ ᱫᱟᱜ ᱜᱟᱹᱦᱤᱨᱟ ᱪᱮ ᱛᱤᱱᱟᱹᱜ ᱪᱮᱫ ᱞᱮᱠᱟ ᱢᱮᱱᱟᱜᱼᱟ ᱵᱚᱱ ᱧᱮᱞᱟ᱾ ᱵᱞᱚᱜ ᱨᱮ ᱛᱟᱵᱚᱱ ᱠᱚᱱᱴᱤᱱᱤᱭᱩ ᱛᱟᱦᱮᱸ ᱠᱚᱜ ᱯᱮ᱾ ᱜᱚᱢᱦᱟ ᱨᱮᱢᱟ ᱦᱮᱡ ᱦᱩᱭ ᱞᱮᱱ ᱛᱟᱦᱮᱸᱫ, ᱤᱱᱟᱹ ᱥᱚᱢᱚᱭ ᱢᱟ ᱱᱚᱰᱮ ᱢᱟ ᱟᱹᱰᱤ ᱠᱚᱲᱟ ᱢᱮᱞᱟ ᱞᱮᱠᱟ ᱵᱟᱹᱭᱥᱟᱹᱣᱼᱟ ᱟᱨ ᱟᱹᱰᱤ ᱦᱚᱲ ᱠᱚ ᱦᱤᱡᱩᱜᱼᱟ ᱦᱮᱡ ᱦᱚᱸ, ᱟᱨ ᱵᱷᱤᱲ ᱦᱚᱸ ᱟᱹᱰᱤ ᱡᱳᱨ ᱵᱷᱤᱲᱚᱜᱼᱟ᱾ ᱩᱱ ᱡᱚᱦᱚᱜ ᱢᱟ ᱰᱷᱮᱨ ᱫᱷᱟᱨᱟ ᱜᱮ ᱫᱟᱜ ᱦᱚᱸ ᱛᱟᱦᱮᱸ ᱠᱟᱱᱟ, ᱯᱷᱳᱴᱳ ᱵᱟᱲᱟ ᱠᱚ ᱯᱷᱳᱴᱳ ᱵᱟᱲᱟ ᱦᱩᱭ ᱞᱮᱱ ᱛᱟᱦᱮᱱᱚᱜ᱾ ᱢᱮᱱᱠᱷᱟᱱ ᱱᱤᱛᱚᱜ ᱢᱟ ᱱᱟᱦᱟᱜ ᱫᱟᱜ ᱦᱚᱸ ᱟᱹᱰᱤ ᱜᱮ ᱠᱚᱢ ᱟᱠᱟᱱᱟ᱾ ᱟᱨ ᱱᱚᱣᱟ ᱫᱚ ᱱᱚᱜᱼᱚᱭ ᱯᱮ ᱧᱮᱞ ᱫᱟᱲᱮᱭᱟᱜ ᱠᱟᱱᱟ ᱛᱟᱵᱚᱱ, ᱱᱚᱜᱼᱚᱭ ᱱᱚᱛᱮ ᱨᱮ ᱪᱮᱫ ᱠᱚ ᱜᱮᱴ ᱪᱮᱫ ᱥᱤᱞᱯᱤᱧ ᱠᱚ ᱢᱮᱱᱟᱜᱼᱟ, ᱱᱚᱣᱟ ᱫᱚ ᱠᱮᱱᱟᱞ ᱜᱮ, ᱠᱮᱱᱟᱞ ᱤᱭᱟᱹ ᱠᱟᱱᱟ, ᱠᱮᱱᱟᱞ ᱥᱤᱞᱯᱤᱧ ᱠᱟᱱᱟ ᱯᱟᱞᱮᱱᱚᱜ᱾ ᱟᱨ ᱧᱮᱞ ᱫᱟᱲᱮᱭᱟᱜ ᱠᱟᱱᱟ ᱵᱚᱱ, ᱱᱚᱜᱼᱚᱭ ᱱᱚᱛᱮ ᱨᱮᱫᱚ ᱱᱟᱦᱟᱜ ᱠᱮᱱᱟᱞ ᱠᱟᱱᱟ, ᱱᱚᱜᱼᱚᱭ ᱛᱟᱨᱟ᱾ ᱟᱨ ᱱᱚᱜᱼᱚᱭ ᱱᱚᱣᱟ ᱜᱮᱴ ᱠᱟᱱᱟ ᱯᱟᱞᱮ, ᱱᱚᱣᱟ ᱫᱚ ᱠᱮᱱᱟᱞ ᱜᱮᱴ ᱪᱮ ᱪᱮᱫ ᱠᱚ ᱢᱮᱱᱟ᱾ ᱟᱨ ᱠᱮᱱᱟᱞ ᱜᱮᱴ ᱥᱮᱫ ᱛᱮᱜᱮ ᱱᱟᱦᱟᱜ ᱱᱚᱝᱠᱟ ᱛᱮᱜᱮ ᱱᱟᱦᱟᱜ ᱱᱚᱜᱼᱚᱭ ᱠᱮᱱᱟᱞ ᱚᱰᱚᱠ ᱟᱠᱟᱱᱟ᱾ ᱟᱨ ᱱᱚᱣᱟ ᱫᱚ ᱱᱟᱦᱟᱜ ᱦᱟᱱᱛᱮ ᱟᱹᱰᱤ ᱥᱟᱺᱜᱤᱧ ᱱᱟᱦᱟᱜ ᱠᱮᱱᱟᱞ ᱠᱚ ᱵᱮᱱᱟᱣ ᱟᱠᱟᱫ ᱟᱨ ᱞᱤᱸᱜᱤ ᱥᱮᱱᱚᱜ ᱠᱟᱱᱟ᱾ ᱱᱤᱛᱚᱜ ᱫᱚ ᱫᱟᱜ ᱫᱚ ᱮᱱᱛᱮᱫ ᱠᱚ ᱟᱲᱟᱜ ᱟᱠᱟᱫ ᱪᱮ ᱵᱟᱝᱟ ᱮᱱᱛᱮᱫ, ᱫᱟᱜ ᱫᱚ ᱯᱟᱞᱮᱱ ᱵᱚᱱᱫ ᱟᱠᱟᱱᱟ, ᱚᱱᱟ ᱦᱤᱥᱟᱹᱵ ᱛᱮ ᱫᱟᱜ ᱦᱚᱸ ᱠᱚᱢ ᱜᱮ ᱧᱮᱞᱚᱜ ᱠᱟᱱᱟ ᱠᱮᱱᱟᱞ ᱨᱮ᱾ ᱧᱮᱞᱟᱵᱚᱱ ᱟᱨᱦᱚᱸ ᱡᱩᱫᱤ ᱦᱟᱱᱛᱮ ᱨᱮ ᱚᱱᱟ ᱰᱮᱢ ᱥᱤᱞᱯᱤᱧ ᱛᱤᱱᱟᱹᱜ ᱜᱟᱱ ᱱᱟᱦᱟᱜ ᱟᱲᱟᱜ ᱟᱠᱟᱱᱟ ᱪᱮ ᱵᱟᱭ ᱟᱲᱟᱜ ᱟᱠᱟᱱᱟ, ᱧᱮᱞ ᱧᱚᱜᱟᱵᱚᱱ᱾ ᱱᱤᱛᱚᱜ ᱫᱚ ᱱᱟᱦᱟᱜ ᱵᱚᱞᱚ ᱦᱩᱭᱩᱜ ᱠᱟᱱᱟ ᱠᱮᱱᱟᱞ ᱜᱮᱴ ᱥᱮᱫ ᱱᱟᱦᱟᱜ᱾ ᱟᱹᱞᱤᱧ ᱫᱚᱞᱤᱧ ᱢᱮᱱᱮᱫ ᱛᱟᱦᱮᱱ ᱯᱟᱞᱮᱱ ᱵᱟᱠᱚ ᱵᱚᱞᱚ ᱦᱚᱪᱚᱣᱟᱜᱼᱟ, ᱢᱮᱱᱠᱷᱟᱱ ᱱᱚᱰᱮ ᱢᱤᱫ ᱦᱚᱲ ᱞᱤᱧ ᱧᱟᱢ ᱠᱮᱫᱮᱭᱟ ᱟᱨ ᱩᱱᱤ ᱞᱤᱧ ᱠᱩᱞᱤ ᱠᱮᱫᱮᱭᱟ, ᱩᱱᱤ ᱢᱮᱱᱮᱫᱼᱟᱭ ᱵᱟᱝᱟ ᱵᱚᱞᱚ ᱦᱚᱪᱚᱣᱟᱜ ᱜᱮᱭᱟ ᱠᱚ᱾ ᱚᱱᱟ ᱦᱤᱥᱟᱹᱵ ᱛᱮ ᱱᱤᱛᱚᱜ ᱫᱚ ᱱᱟᱦᱟᱜ ᱵᱚᱞᱚ ᱦᱩᱭᱩᱜ ᱠᱟᱱᱟ ᱠᱮᱱᱟᱞ ᱜᱮᱴ ᱥᱮᱫ᱾ ᱱᱤᱭᱟᱹ ᱵᱚᱱ ᱧᱮᱞ ᱫᱟᱲᱮᱭᱟᱜ ᱠᱟᱱ ᱜᱮᱭᱟ ᱱᱚᱜᱼᱚᱭ ᱱᱚᱝᱠᱟᱛᱮ ᱦᱚᱨ ᱫᱚ᱾ ᱟᱨ ᱫᱟᱜ ᱠᱚᱢᱟ ᱱᱟᱦᱟᱜ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱢᱚᱴᱟᱢᱩᱴᱤ ᱯᱟᱞᱮᱱᱚᱜ ᱧᱮᱞ ᱧᱟᱢᱚᱜ ᱠᱟᱱ ᱜᱮᱭᱟ ᱠᱚᱢ ᱫᱷᱟᱨᱟ ᱜᱮ ᱫᱟᱜ ᱢᱟ ᱱᱟᱦᱟᱜ᱾ ᱟᱨ ᱵᱚᱞᱚ ᱠᱟᱛᱮ ᱱᱟᱦᱟᱜ ᱞᱤᱧ ᱧᱮᱞᱮᱜᱼᱟ, ᱥᱮ ᱵᱟᱝ ᱧᱮᱞ ᱞᱮᱠᱟᱱ ᱡᱤᱱᱤᱥ ᱢᱟ ᱵᱟᱹᱱᱩᱜᱼᱟ ᱱᱟᱦᱟᱜ᱾ ᱱᱚᱜᱼᱚᱭ ᱛᱟᱨᱟ ᱠᱮᱱᱟᱞ ᱜᱮᱴ ᱛᱟᱵᱚᱱ, ᱧᱮᱞ ᱫᱟᱲᱮᱭᱟᱜ ᱠᱟᱱᱟ ᱵᱚᱱ᱾ ᱱᱚᱜᱼᱚᱭ ᱛᱟᱨᱟ᱾ ᱴᱷᱤᱠ ᱜᱮᱭᱟ, ᱡᱟᱹᱥᱛᱤ ᱵᱟᱹᱞᱤᱧ ᱵᱤᱞᱚᱢᱟ ᱟᱨ ᱚᱰᱚᱠᱚᱜᱼᱟ ᱞᱤᱧ᱾ ᱚᱰᱚᱠ ᱠᱟᱛᱮᱫ ᱟᱨᱦᱚᱸ ᱦᱟᱱᱛᱮ ᱠᱮᱱᱟᱞ, ᱟᱨ ᱢᱤᱫᱴᱟᱝ ᱠᱮᱱᱟᱞ ᱢᱮᱱᱟᱜᱼᱟ᱾ ᱢᱟᱲᱟᱝ ᱨᱮ ᱢᱤᱫᱴᱟᱝ ᱠᱮᱱᱟᱞ᱾ ᱟᱨᱦᱚᱸ ᱢᱤᱫᱴᱤᱡ ᱠᱮᱱᱟᱞ ᱯᱟᱨᱟ ᱢᱮᱱᱟᱜᱼᱟ ᱦᱟᱱᱛᱮ ᱢᱟᱲᱟᱝ ᱥᱮᱫ ᱨᱮᱠᱚ ᱢᱮᱱᱮᱜᱼᱟ᱾ ᱟᱫᱚ ᱚᱱᱟ ᱠᱮᱱᱟᱞ ᱨᱮᱫᱚ ᱱᱟᱦᱟᱜ ᱯᱟᱞᱮᱱ ᱵᱟᱠᱚ ᱵᱚᱞᱚ ᱦᱚᱪᱚᱜᱼᱟ ᱵᱷᱤᱛᱟᱹᱨ ᱫᱷᱟᱹᱨᱤᱡ ᱫᱚ᱾ ᱴᱷᱤᱠ ᱜᱮᱭᱟ ᱛᱟᱵᱚᱱ, ᱠᱚᱱᱴᱤᱱᱤᱭᱩ ᱛᱟᱦᱮᱸ ᱠᱚᱜ ᱢᱟ᱾ ᱧᱮᱞᱟᱵᱚᱱ ᱦᱟᱱᱟ ᱟᱨ ᱢᱤᱫᱴᱤᱡ ᱠᱮᱱᱟᱞ ᱥᱮᱴᱮᱨ ᱠᱟᱛᱮᱫ ᱱᱟᱦᱟᱜ᱾ ᱱᱚᱜᱼᱚᱭ ᱱᱚᱝᱠᱟ ᱰᱮᱢ ᱨᱮᱱᱟᱜ ᱫᱟᱜ ᱛᱟᱵᱚᱱ ᱯᱮ ᱧᱮᱞ ᱫᱟᱲᱮᱭᱟᱜ ᱠᱟᱱᱟ, ᱟᱹᱰᱤ ᱠᱚᱢ ᱟᱠᱟᱱᱟ᱾ ᱦᱟᱱᱛᱮ ᱦᱚᱸᱯᱮ ᱧᱮᱞ ᱫᱟᱲᱮᱭᱟᱜ ᱠᱟᱱᱟ, ᱚᱱᱮ ᱚᱱᱠᱟ ᱟᱸᱡᱮᱫ ᱟᱠᱟᱱᱟ᱾ ᱟᱨ ᱟᱹᱰᱤ ᱰᱷᱮᱨ ᱫᱚ ᱵᱟᱹᱱᱩᱜᱼᱟ ᱫᱟᱜ ᱫᱚ᱾ ᱫᱟᱜ ᱫᱤᱱ ᱨᱮᱫᱚ ᱱᱚᱰᱮ ᱦᱚᱸ ᱟᱹᱰᱤ ᱠᱚᱲᱟ ᱦᱟᱱᱮ ᱦᱟᱱᱛᱮ ᱡᱟᱦᱟᱸ ᱧᱮᱞᱚᱜ ᱠᱟᱱᱟ, ᱚᱱᱟ ᱜᱚᱰᱟ ᱥᱮᱫ ᱫᱷᱟᱹᱨᱤᱡ ᱠᱚ ᱦᱟᱱᱛᱮ ᱨᱟᱠᱟᱵ ᱥᱮᱴᱮᱨᱚᱜᱼᱟ ᱫᱟᱜ ᱫᱤᱱ ᱫᱚ᱾ ᱟᱨ ᱱᱤᱛᱚᱜ ᱫᱚ ᱱᱟᱦᱟᱜ ᱵᱟᱹᱭ ᱵᱟᱹᱭ ᱛᱮ ᱥᱤᱛᱩᱝ ᱫᱤᱱ ᱥᱮᱴᱮᱨᱚᱜ ᱠᱟᱱ ᱦᱤᱥᱟᱹᱵ ᱛᱮ ᱯᱟᱞᱮᱱᱚᱜ ᱟᱸᱡᱮᱫ ᱡᱟᱣᱨᱟ ᱤᱫᱤ ᱟᱠᱟᱱᱟ᱾ ᱟᱨ ᱱᱚᱛᱮ ᱢᱤᱫᱴᱤᱡ ᱠᱮᱱᱟᱞ ᱨᱮᱱᱟᱜ ᱡᱚᱡᱚᱢ ᱯᱟᱥᱴᱟ ᱫᱚ ᱱᱚᱛᱮ ᱫᱚ ᱟᱹᱰᱤ ᱜᱟᱹᱦᱤᱨ ᱜᱮ ᱧᱮᱞᱚᱜ ᱠᱟᱱᱟ᱾ ᱟᱨ ᱯᱟᱞᱮᱱ ᱢᱤᱫ ᱚᱠᱟ ᱯᱟᱥᱴᱟ ᱠᱚᱪᱚ ᱯᱟᱞᱮᱱ ᱜᱟᱹᱦᱤᱨ ᱫᱚ ᱜᱟᱹᱦᱤᱨ ᱜᱮᱭᱟ, ᱢᱮᱱᱠᱷᱟᱱ ᱱᱚᱣᱟ ᱥᱩᱨ ᱨᱮᱢᱟ ᱩᱱᱟᱹᱜ ᱜᱟᱹᱦᱤᱨ ᱢᱟ ᱵᱟᱭ ᱵᱩᱡᱷᱟᱹᱜ ᱠᱟᱱᱟ᱾ ᱪᱮᱠᱟᱛᱮ ᱚᱱᱮ ᱜᱷᱟᱥ ᱠᱚ ᱚᱢᱚᱱ ᱟᱠᱟᱱᱟ, ᱟᱹᱞᱤᱧ ᱞᱤᱧ ᱧᱮᱞᱮᱫᱼᱟ, ᱚᱱᱟ ᱜᱷᱟᱥ ᱠᱚ ᱚᱢᱚᱱ ᱟᱠᱟᱱᱟ, ᱚᱱᱟ ᱦᱤᱥᱟᱹᱵ ᱛᱮ ᱱᱟᱦᱟᱜ ᱞᱤᱧ ᱴᱷᱤᱠᱟᱹᱭᱮᱫᱼᱟ ᱯᱟᱞᱮᱱ ᱩᱱᱟᱹᱜ ᱫᱚ ᱵᱟᱭ ᱜᱟᱹᱦᱤᱨᱟ᱾ ᱟᱨᱦᱚᱸ ᱴᱷᱤᱠ ᱜᱮᱭᱟ, ᱦᱟᱱᱛᱮ ᱡᱟᱦᱟᱸ ᱧᱮᱞᱚᱜ ᱠᱟᱱᱟ ᱢᱟᱲᱟᱝ ᱥᱮᱫ ᱱᱟᱦᱟᱜ, ᱚᱱᱛᱮ ᱞᱤᱧ ᱥᱮᱱᱚᱜ ᱠᱟᱱᱟ᱾ ᱟᱨ ᱚᱸᱰᱮ ᱥᱮᱱ ᱠᱟᱛᱮᱫ ᱵᱚᱱ ᱧᱮᱞᱟ᱾ ᱱᱚᱰᱮ ᱦᱟᱹᱠᱩ ᱦᱚᱸᱠᱚ ᱜᱚᱡᱮᱫ ᱠᱚᱣᱟ᱾ ᱱᱚᱣᱟ ᱰᱮᱢ ᱨᱮ᱾ ᱱᱚᱜᱼᱚᱭ ᱵᱚᱱ ᱧᱮᱞ ᱫᱟᱲᱮᱭᱟᱠᱤᱱ ᱠᱟᱱᱟ ᱱᱩᱠᱤᱱ ᱜᱚᱢᱠᱮ ᱛᱟᱹᱠᱤᱱ᱾ ᱛᱤᱱ ᱨᱮᱪᱚ ᱯᱟᱞᱮᱱ ᱠᱤᱱ ᱚᱲᱟᱣ ᱞᱟᱜ ᱛᱟᱦᱮᱱᱚᱜ, ᱟᱨ ᱱᱤᱛᱚᱜ ᱫᱚ ᱱᱟᱦᱟᱜ ᱠᱤᱱ ᱵᱚᱞᱚ ᱞᱮᱱᱟ᱾ ᱵᱚᱞᱚ ᱠᱟᱛᱮᱫ ᱠᱤᱱ ᱥᱟᱵ ᱚᱰᱚᱠ ᱟᱠᱟᱜᱼᱟ ᱚᱱᱮ ᱡᱟᱞᱟᱢ ᱥᱚᱦᱚ ᱜᱮ᱾ ᱟᱫᱚ ᱩᱱᱠᱤᱱ ᱜᱚᱢᱠᱮ ᱛᱟᱹᱠᱤᱱ ᱜᱮ ᱱᱟᱦᱟᱜ ᱵᱚᱱ ᱠᱩᱞᱤ ᱠᱤᱱᱟ, ᱱᱩᱠᱩ ᱫᱚ ᱫᱤᱱ ᱜᱮᱠᱚ ᱥᱟᱵᱮᱫ ᱠᱚᱣᱟ ᱪᱮ ᱦᱟᱯᱛᱟ ᱨᱮ ᱢᱤᱫ ᱫᱷᱟᱣ ᱪᱮ ᱪᱮᱫ ᱞᱮᱠᱟ ᱠᱚ ᱥᱟᱵᱮᱫ ᱠᱚᱣᱟ ᱱᱟᱦᱟᱜ ᱵᱚᱱ ᱠᱩᱞᱤ ᱠᱤᱱᱟ᱾ ᱧᱮᱞ ᱫᱟᱲᱮᱭᱟᱠᱤᱱ ᱠᱟᱱ ᱜᱮᱭᱟ ᱵᱚᱱ᱾ ᱟᱪᱪᱷᱟ, ᱴᱷᱤᱠ ᱜᱮᱭᱟ, ᱛᱚᱵᱮ ᱫᱮᱞᱟ ᱚᱱᱛᱮ ᱜᱚᱢᱠᱮ ᱛᱟᱹᱠᱤᱱ ᱥᱮᱫ ᱜᱮᱵᱚᱱ ᱟᱬᱜᱚᱱᱟ ᱱᱟᱦᱟᱜ᱾ ᱪᱚᱞᱚ ᱛᱚᱵᱮ ᱩᱱᱠᱤᱱ ᱜᱚᱢᱠᱮ ᱛᱟᱹᱠᱤᱱ ᱥᱟᱶ ᱜᱟᱞᱢᱟᱨᱟᱣ ᱵᱟᱠᱷᱨᱟ ᱵᱚᱱ ᱥᱮᱱ ᱧᱚᱜᱚᱜᱼᱟ ᱟᱨ ᱵᱚᱱ ᱠᱩᱞᱤ ᱧᱚᱜ ᱠᱤᱱᱟ᱾ ᱱᱚᱜᱼᱚ ᱱᱚᱝᱠᱟ ᱟᱬᱜᱚ ᱦᱩᱭᱩᱜ ᱠᱟᱱᱟ ᱱᱟᱦᱟᱜ ᱰᱮᱢ ᱞᱟᱛᱟᱨ ᱥᱮᱫ ᱱᱟᱦᱟᱜ᱾ ᱧᱮᱞ ᱫᱟᱲᱮᱭᱟᱠᱤᱱ ᱠᱟᱱ ᱜᱮᱭᱟ ᱵᱚᱱ ᱱᱚᱛᱮ ᱨᱮ ᱯᱟᱞᱮᱱᱚᱜ᱾ ᱩᱱᱤ ᱵᱟᱹᱵᱩ ᱫᱚ ᱱᱟᱦᱟᱜ ᱪᱮᱛᱟᱱ ᱨᱮ ᱢᱮᱱᱟᱭᱟ᱾ ᱟᱨ ᱩᱱᱠᱤᱱ ᱜᱚᱢᱠᱮ ᱛᱟᱹᱠᱤᱱ ᱱᱟᱦᱟᱜ ᱦᱟᱹᱠᱩ ᱠᱤᱱ ᱥᱟᱵ ᱟᱠᱟᱫ ᱠᱚᱣᱟ᱾ ᱟᱫᱚ ᱵᱚᱱ ᱠᱩᱞᱤ ᱧᱚᱜ ᱠᱤᱱᱟ, ᱫᱤᱱ ᱜᱮᱠᱚ ᱥᱟᱵᱮᱫ ᱠᱚᱣᱟ ᱪᱮ ᱡᱟᱦᱟᱸ ᱛᱤᱥ ᱨᱮ ᱢᱤᱫ ᱫᱤᱱ, ᱟᱨ ᱛᱤᱱᱟᱹᱜ ᱥᱮᱬᱟ ᱥᱮᱬᱟ ᱠᱚᱠᱚ ᱧᱟᱢᱮᱫ ᱠᱚᱣᱟ ᱟᱨ ᱪᱮᱫ ᱞᱮᱠᱟ ᱠᱚ ᱟᱹᱠᱷᱨᱤᱧᱮᱫ ᱠᱚᱣᱟ, ᱚᱱᱟ ᱠᱚᱵᱚᱱ ᱠᱩᱞᱤ ᱛᱚᱨᱟ ᱠᱤᱱ ᱛᱚᱨᱟ ᱩᱱᱠᱤᱱ ᱜᱚᱢᱠᱮ ᱛᱟᱹᱠᱤᱱ ᱫᱚ᱾ ᱟᱫᱚ ᱵᱚᱱ ᱠᱩᱞᱤ ᱠᱤᱱᱟ ᱱᱟᱦᱟᱜ᱾ ᱟᱪᱪᱷᱟ, ᱟᱹᱵᱤᱱ ᱫᱚ ᱫᱤᱱ ᱜᱮᱵᱤᱱ ᱥᱟᱵᱮᱫ ᱠᱚᱣᱟ? ᱵᱟᱝ, ᱚᱠᱟ ᱦᱤᱞᱳᱜ ᱯᱟᱲᱟᱜ ᱠᱟᱱᱟ, ᱚᱠᱟ ᱦᱤᱞᱳᱜ ᱫᱤᱱ ᱫᱚ ᱵᱟᱝ᱾ ᱟᱪᱪᱷᱟ, ᱛᱤᱱ ᱨᱮᱵᱤᱱ ᱚᱰᱟᱣᱮᱫᱼᱟ ᱡᱟᱞᱟᱢ ᱫᱚ? ᱱᱚᱣᱟ ᱟᱹᱭᱩᱵ ᱵᱮᱲᱟ᱾ ᱟᱪᱪᱷᱟ, ᱟᱫᱚ ᱛᱤᱱᱟᱹᱜ ᱜᱟᱱ ᱵᱤᱱ ᱥᱟᱵ ᱟᱠᱟᱫ ᱠᱚᱣᱟ ᱛᱮᱦᱮᱧ ᱫᱚ? ᱤᱧ ᱵᱟᱨᱭᱟ ᱜᱮ ᱢᱮᱱᱟᱜ ᱠᱚᱣᱟ᱾ ᱵᱟᱨᱭᱟ? ᱟᱪᱪᱷᱟ, ᱴᱷᱤᱠ ᱜᱮᱭᱟ᱾ ᱱᱩᱠᱩ ᱱᱚᱜᱼᱚᱭ ᱱᱚᱣᱟ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱰᱚᱸᱜᱟ ᱠᱟᱱᱟ ᱛᱟᱠᱚ, ᱴᱟᱭᱟᱨ ᱥᱮ ᱴᱤᱭᱩ ᱠᱟᱱᱟ᱾ ᱱᱚᱣᱟ ᱛᱮᱜᱮ ᱰᱚᱸᱜᱟ ᱠᱟᱛᱮ ᱠᱚ ᱫᱮᱡᱚᱜ ᱠᱟᱱᱟ ᱱᱟᱦᱟᱜ᱾ ᱱᱚᱣᱟ ᱛᱮᱜᱮ ᱵᱷᱤᱛᱟᱹᱨ ᱥᱮᱫ ᱠᱚ ᱪᱟᱞᱟᱜ ᱠᱟᱱᱟ, ᱱᱚᱜᱼᱚ ᱱᱚᱣᱟ ᱰᱚᱸᱜᱟ᱾ ᱟᱨ ᱱᱚᱰᱮ ᱵᱚᱱ ᱧᱮᱞ ᱫᱟᱲᱮᱭᱟᱠᱤᱱ ᱠᱟᱱᱟ ᱱᱟᱦᱟᱜ ᱦᱟᱹᱠᱩ ᱱᱟᱦᱟᱜ᱾ ᱱᱩᱠᱩ ᱵᱚᱱ ᱧᱮᱞ ᱫᱟᱲᱮᱭᱟᱠᱚ ᱠᱟᱱᱟ ᱦᱟᱹᱠᱩ, ᱵᱟᱨᱭᱟ ᱟᱹᱠᱤᱱ ᱯᱟᱞᱮᱱ ᱟᱹᱰᱤ ᱞᱟᱹᱴᱩ ᱞᱟᱹᱴᱩ ᱠᱤᱱ᱾ ᱟᱪᱪᱷᱟ, ᱛᱤᱱᱟᱹᱜ ᱠᱤᱞᱳ ᱜᱟᱱ ᱠᱟᱛᱮ ᱠᱤᱱ ᱦᱩᱭᱩᱜᱼᱟ ᱱᱩᱠᱤᱱ ᱫᱚ? 2 ᱠᱤᱞᱳ ᱯᱟᱠᱟ ᱯᱟᱠᱤ ᱯᱟᱞᱮᱱ ᱱᱟᱦᱟᱜ ᱠᱤᱱ ᱦᱩᱭᱩᱜᱼᱟ, ᱜᱚᱢᱠᱮ ᱛᱟᱹᱠᱤᱱ ᱠᱤᱱ ᱞᱟᱹᱭᱮᱫᱼᱟ᱾ ᱱᱩᱭ ᱵᱟᱹᱵᱩ ᱦᱚᱸ ᱱᱚᱰᱮ ᱜᱮ ᱢᱮᱱᱟᱭᱟ, ᱟᱫᱚᱭ ᱥᱟᱵ ᱵᱟᱲᱟᱭᱮᱫ ᱠᱤᱱᱟ᱾ ᱱᱩᱠᱤᱱ ᱫᱚ ᱱᱟᱦᱟᱜ ᱵᱤᱱ ᱟᱹᱠᱷᱨᱤᱧ ᱠᱤᱱᱟ ᱪᱮ ᱡᱚᱢ ᱵᱟᱠᱷᱨᱟ ᱜᱮ? ᱢᱤᱫᱴᱟᱝ ᱜᱟᱱ ᱡᱚᱢᱟ ᱞᱮ, ᱢᱤᱫᱴᱟᱝ ᱟᱹᱠᱷᱨᱤᱧ ᱟᱞᱮ᱾ ᱵᱟᱝᱠᱷᱟᱱ ᱫᱤᱱ ᱫᱚ ᱯᱮᱲᱟ ᱠᱚ ᱦᱮᱡ ᱠᱟᱱᱟ ᱥᱮ᱾ ᱟᱪᱪᱷᱟ᱾ ᱫᱤᱱ ᱫᱚ ᱵᱟᱞᱮ ᱚᱰᱚᱠ ᱠᱟᱱᱟ ᱠᱚ᱾ ᱟᱸᱡᱚᱢ ᱫᱟᱲᱮᱭᱟᱜ ᱠᱟᱱᱟ ᱵᱚᱱ ᱛᱟᱵᱚᱱ, ᱩᱱᱠᱤᱱ ᱜᱚᱢᱠᱮ ᱛᱟᱹᱠᱤᱱ ᱠᱤᱱ ᱢᱮᱱᱮᱫᱼᱟ, ᱢᱤᱫᱴᱤᱡ ᱫᱚ ᱱᱟᱦᱟᱜ ᱠᱤᱱ ᱟᱹᱠᱷᱨᱤᱧᱮᱭᱟ ᱟᱨ ᱢᱤᱫᱴᱤᱡ ᱫᱚ ᱱᱟᱦᱟᱜ ᱠᱤᱱ ᱡᱚᱢᱮᱭᱟ᱾ ᱪᱤᱠᱟᱹᱛᱮ ᱯᱮᱲᱟ ᱠᱚᱠᱚ ᱦᱮᱡ ᱟᱠᱟᱱᱟ ᱛᱟᱠᱚ ᱱᱟᱦᱟᱜ, ᱟᱨ ᱢᱤᱫᱴᱤᱡ ᱫᱚ ᱱᱟᱦᱟᱜ ᱢᱟᱨᱠᱮᱴ ᱨᱮ ᱯᱟᱞᱮᱱ᱾ ᱱᱩᱠᱤᱱ ᱛᱚᱨᱟ ᱧᱮᱞ ᱠᱤᱱ ᱯᱮ, ᱵᱚᱨᱟ ᱨᱮᱠᱤᱱ, ᱵᱮᱜᱽ ᱨᱮᱠᱤᱱ ᱥᱟᱢᱵᱟᱣᱮᱫ ᱠᱚᱣᱟ᱾ ᱟᱨ ᱱᱚᱜᱼᱚᱭ ᱛᱟᱹᱠᱤᱱ ᱟᱹᱠᱤᱱᱟᱜ ᱴᱤᱭᱩ, ᱱᱚᱣᱟ ᱛᱮᱜᱮ ᱱᱟᱦᱟᱜ ᱠᱤᱱ ᱵᱚᱞᱚ ᱞᱮᱱ ᱛᱟᱦᱮᱱ᱾ ᱱᱩᱠᱤᱱ ᱠᱤᱱ ᱨᱟᱠᱟᱵ ᱠᱟᱱᱟ᱾ ᱟᱨ ᱤᱧ ᱦᱚᱸ ᱱᱤᱛᱚᱜ ᱫᱚᱧ ᱨᱟᱠᱟᱵᱼᱟ᱾ ᱤᱧ ᱦᱚᱸ ᱱᱤᱛᱚᱜ ᱫᱚ ᱱᱟᱜ ᱤᱧ ᱨᱟᱠᱟᱵ ᱠᱟᱱᱟ ᱱᱚᱰᱮ ᱠᱷᱚᱱ, ᱞᱟᱛᱟᱨᱤᱧ ᱟᱬᱜᱚ ᱞᱮᱱᱟ ᱦᱟᱹᱠᱩ ᱧᱮᱞ ᱜᱮ᱾ ᱟᱨᱤᱧ ᱧᱮᱞ ᱦᱚᱪᱚ ᱠᱮᱫ ᱵᱚᱱᱟ ᱱᱟᱦᱟᱜ ᱦᱟᱹᱠᱩ ᱠᱚ᱾ ᱱᱤᱛᱚᱜ ᱫᱚ ᱱᱟᱦᱟᱜ ᱤᱧ ᱦᱚᱸᱧ ᱨᱟᱠᱟᱵ ᱠᱟᱱᱟ ᱠᱟᱵᱟ ᱠᱩᱵᱩ᱾ ᱟᱨᱦᱚᱸ ᱱᱟᱦᱟᱜ ᱦᱟᱱᱛᱮ ᱫᱷᱟᱨᱟ ᱥᱮᱱ ᱦᱩᱭᱩᱜᱼᱟ ᱱᱟᱦᱟᱜ, ᱚᱱᱛᱮ ᱨᱮᱵᱚᱱ ᱧᱮᱞ ᱠᱚᱣᱟ᱾ ᱟᱨᱦᱚᱸ ᱡᱩᱫᱤ ᱚᱱᱛᱮ ᱨᱮ ᱦᱟᱹᱠᱩ ᱥᱟᱵ ᱠᱚᱵᱚᱱ ᱧᱟᱢ ᱠᱚ ᱠᱷᱟᱱ ᱱᱟᱦᱟᱜ ᱚᱱᱛᱮ ᱨᱮᱵᱚᱱ ᱧᱮᱞ ᱧᱚᱜ ᱠᱚᱣᱟ᱾ ᱱᱚᱜᱼᱚ ᱱᱚᱝᱠᱟ ᱱᱚᱜᱼᱚ ᱴᱤᱭᱩ ᱛᱮᱠᱤᱱ ᱥᱟᱵ ᱠᱮᱫ ᱠᱤᱱᱟ ᱵᱟᱨᱭᱟ ᱦᱟᱹᱠᱩ᱾ ᱢᱚᱴᱟᱢᱩᱴᱤ ᱯᱟᱞᱮᱱ 2 ᱠᱤᱞᱳ ᱯᱟᱠᱷᱟ ᱯᱟᱠᱷᱤ ᱠᱤᱱ ᱦᱩᱭ ᱜᱚᱫᱚᱜᱼᱟ ᱠᱷᱟᱹᱞᱤ᱾ ᱦᱳᱭ, ᱢᱤᱫᱴᱟᱜ 2 ᱠᱤᱞᱳ ᱯᱟᱠᱷᱟ ᱯᱟᱠᱷᱤ᱾ ᱚᱱᱟ 100-200 ᱜᱨᱟᱢ ᱜᱮ ᱡᱩᱫᱤ ᱠᱤᱱ ᱠᱚᱢ ᱰᱷᱮᱨᱚᱜ ᱠᱷᱟᱱ, ᱵᱟᱠᱷᱟᱱ ᱫᱚ 2 ᱠᱤᱞᱳ ᱜᱟᱱ ᱫᱚᱠᱤᱱ ᱦᱩᱭᱩᱜᱼᱟ, ᱟᱹᱰᱤ ᱞᱟᱹᱴᱩ ᱞᱟᱹᱴᱩ ᱠᱤᱱ᱾ ᱟᱨ ᱱᱩᱠᱤᱱ ᱜᱚᱢᱠᱮ ᱛᱟᱹᱠᱤᱱ ᱯᱮ ᱧᱮᱞ ᱫᱟᱲᱮᱭᱟᱠᱤᱱ ᱠᱟᱱᱟ᱾ ᱜᱚᱢᱠᱮ, ᱟᱹᱵᱤᱱᱟᱜ ᱚᱲᱟᱜ ᱫᱚ ᱚᱠᱟᱨᱮ? ᱚᱠᱟᱨᱮ? ᱱᱩᱠᱤᱱᱟᱜ ᱚᱲᱟᱜ ᱫᱚ ᱱᱟᱦᱟᱜ ᱰᱩᱢᱵᱩᱨᱤᱭᱟᱹ᱾ ᱟᱨ ᱟᱯᱮ ᱦᱚᱸ ᱡᱩᱫᱤ ᱦᱟᱹᱠᱩ ᱠᱚ ᱫᱚᱨᱠᱟᱨ ᱠᱷᱟᱱ, ᱱᱩᱠᱤᱱ ᱜᱚᱢᱠᱮ ᱛᱟᱹᱠᱤᱱ ᱥᱟᱞᱟᱜ ᱠᱚᱱᱴᱟᱠᱴ ᱯᱮ᱾ ᱧᱮᱞ ᱫᱟᱲᱮᱭᱟᱠᱤᱱ ᱠᱟᱱᱟ ᱵᱚᱱ᱾ ᱴᱷᱤᱠ ᱜᱮᱭᱟ, ᱛᱚᱵᱮ ᱫᱮᱞᱟ ᱟᱨᱦᱚᱸ ᱢᱟᱲᱟᱝ ᱥᱮᱫ ᱵᱚᱱ ᱥᱮᱱ ᱤᱫᱤ ᱞᱮᱱ ᱜᱮ᱾ ᱦᱟᱱᱛᱮ ᱟᱨᱦᱚᱸ ᱢᱤᱫᱴᱤᱡ ᱰᱮᱢ, ᱤᱭᱟᱹ ᱯᱟᱨᱟ ᱢᱮᱱᱟᱜᱼᱟ, ᱰᱮᱢ ᱨᱮᱱᱟᱜ ᱠᱮᱱᱟᱞ᱾ ᱢᱟᱲᱟᱝ ᱥᱮᱫ ᱱᱟᱦᱟᱜ ᱞᱤᱧ ᱪᱟᱞᱟᱜ ᱠᱟᱱᱟ ᱱᱟᱦᱟᱜ᱾ ᱚᱱᱛᱮ ᱨᱮ ᱟᱨ ᱢᱤᱫᱴᱤᱡ ᱠᱮᱱᱟᱞ ᱜᱮᱴ ᱢᱮᱱᱟᱜᱼᱟ ᱱᱟᱦᱟᱜ᱾ ᱚᱱᱟ ᱠᱮᱱᱟᱞ ᱜᱮᱴ ᱠᱚ ᱱᱟᱦᱟᱜ ᱞᱤᱧ ᱧᱮᱞ ᱛᱚᱨᱟ ᱧᱚᱜᱟ, ᱫᱟᱜ ᱠᱚ ᱟᱲᱟᱜ ᱟᱠᱟᱫ ᱠᱚ ᱪᱮ ᱵᱟᱠᱚ ᱟᱲᱟᱜ ᱟᱠᱟᱫᱼᱟ᱾ ᱟᱨ ᱥᱤᱞᱯᱤᱧ ᱦᱚᱸ ᱚᱱᱛᱮ ᱨᱮᱜᱮ ᱟᱨ ᱢᱮᱱᱟᱜᱼᱟ᱾ ᱰᱮᱢ ᱥᱤᱞᱯᱤᱧ ᱦᱚᱸ ᱱᱟᱦᱟᱜ ᱚᱱᱛᱮ ᱨᱮᱜᱮ ᱢᱮᱱᱟᱜᱼᱟ᱾ ᱚᱱᱟ ᱠᱚ ᱱᱟᱦᱟᱜ ᱞᱤᱧ ᱧᱮᱞᱟ, ᱛᱤᱱᱟᱹᱜ ᱴᱤ ᱫᱩᱣᱟᱹᱨ ᱢᱮᱱᱟᱜᱼᱟ ᱟᱨ ᱛᱤᱱᱟᱹᱜ ᱴᱤ ᱫᱩᱣᱟᱹᱨ ᱫᱚ ᱱᱟᱦᱟᱜ ᱠᱚ ᱟᱲᱟᱜ ᱟᱠᱟᱫ ᱫᱟᱜ ᱱᱟᱦᱟᱜ, ᱚᱱᱟ ᱠᱚᱵᱚᱱ ᱧᱮᱞᱟ᱾ ᱴᱷᱤᱠ ᱜᱮᱭᱟ, ᱛᱚᱵᱮ ᱥᱮᱴᱮᱨ ᱠᱟᱛᱮ ᱱᱟᱦᱟᱜ ᱞᱤᱧ ᱫᱮᱠᱷᱟᱣ ᱟᱵᱚᱱ ᱠᱟᱱᱟ᱾ ᱱᱤᱛᱚᱜ ᱫᱚ ᱱᱟᱦᱟᱜ ᱞᱤᱧ ᱥᱮᱴᱮᱨᱮᱱᱟ ᱟᱨ ᱢᱤᱫᱴᱤᱡ ᱠᱮᱱᱟᱞ ᱜᱮᱴ ᱱᱟᱦᱟᱜ, ᱱᱚᱜᱼᱚᱭ ᱛᱟᱵᱚᱱ ᱯᱮ ᱧᱮᱞ ᱫᱟᱲᱮᱭᱟᱜ ᱠᱟᱱᱟ᱾ ᱟᱫᱚ ᱱᱚᱰᱮ ᱫᱚᱞᱤᱧ ᱵᱚᱞᱚᱱᱟ ᱪᱮ ᱵᱟᱝᱟ, ᱪᱤᱠᱟᱹᱛᱮ ᱵᱟᱭ ᱵᱚᱞᱚᱱ ᱥᱟᱱᱟᱭᱮᱫ ᱞᱤᱧᱟ ᱱᱚᱰᱮ ᱫᱚ᱾ ᱟᱨ ᱱᱟᱛᱮ ᱛᱟᱵᱚᱱ ᱧᱮᱞ ᱯᱮ, ᱱᱚᱜᱼᱚᱭ ᱛᱟᱨᱟ ᱠᱮᱱᱟᱞ᱾ ᱪᱤᱠᱟᱹᱛᱮ ᱱᱚᱰᱮ ᱢᱟ ᱦᱚᱲ ᱦᱚᱸ ᱵᱟᱹᱱᱩᱜ ᱠᱚᱣᱟ ᱪᱮ, ᱮᱱᱠᱷᱟᱱ ᱚᱱᱟ ᱦᱤᱥᱟᱹᱵ ᱛᱮ ᱵᱚᱞᱚᱱ ᱦᱚᱸ ᱵᱟᱭ ᱥᱟᱱᱟ ᱠᱟᱱᱟ, ᱯᱟᱪᱮᱫ ᱠᱚ ᱢᱟᱱᱟ ᱟᱠᱟᱫ ᱠᱷᱟᱱ ᱱᱚᱰᱮ ᱵᱚᱞᱚᱱ ᱵᱟᱠᱷᱨᱟ᱾ ᱚᱱᱟ ᱦᱤᱥᱟᱹᱵ ᱛᱮ ᱵᱚᱞᱚ ᱫᱚ ᱱᱟᱦᱟᱜ ᱵᱟᱹᱞᱤᱧ ᱵᱚᱞᱚᱱᱟ ᱯᱟᱞᱮᱱ᱾ ᱵᱚᱞᱚ ᱫᱚ ᱥᱟᱱᱟᱭᱮᱫ ᱞᱤᱧᱟ, ᱢᱮᱱᱠᱷᱟᱱ ᱵᱟᱹᱞᱤᱧ ᱵᱚᱞᱚᱱᱟ ᱯᱟᱞᱮᱱ᱾ ᱚᱠᱚᱭ ᱦᱚᱸ ᱦᱚᱲ ᱦᱚᱸ ᱵᱟᱹᱱᱩᱜ ᱠᱚᱣᱟ ᱪᱮ, ᱯᱟᱪᱮᱫ ᱠᱚ ᱢᱟᱱᱟ ᱟᱠᱟᱫᱼᱟ ᱪᱮ ᱵᱟᱠᱚ ᱢᱟᱱᱟ ᱟᱠᱟᱫᱼᱟ᱾ ᱜᱮᱴ ᱠᱚᱢᱟ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱜᱮᱴ ᱠᱚᱫᱚ ᱡᱷᱤᱡ ᱜᱮᱭᱟ ᱱᱟᱦᱟᱜ᱾ ᱟᱫᱚ ᱨᱩᱣᱟᱹᱲ ᱟᱹᱞᱤᱧ ᱯᱟᱞᱮ ᱱᱚᱰᱮ ᱠᱷᱚᱱ ᱜᱮ᱾ ᱨᱩᱣᱟᱹᱲ ᱠᱟᱛᱮ ᱟᱨ ᱱᱟᱦᱟᱜ ᱤᱭᱟᱹ ᱵᱚᱱ ᱧᱮᱞ ᱧᱚᱜᱟ, ᱰᱮᱢ ᱱᱟᱦᱟᱜ ᱵᱚᱱ ᱧᱮᱞ ᱧᱚᱜᱟ, ᱰᱮᱢ ᱛᱤᱱᱟᱹᱜ ᱥᱤᱞᱯᱤᱧ ᱮ ᱡᱷᱤᱡ ᱟᱠᱟᱫᱼᱟ ᱟᱨ ᱛᱤᱱᱟᱹᱜ ᱥᱤᱞᱯᱤᱧ ᱠᱷᱚᱱ ᱫᱟᱜ ᱟᱲᱟᱜ ᱟᱠᱟᱫᱼᱟᱭ, ᱚᱱᱟ ᱠᱚ ᱱᱟᱦᱟᱜ ᱵᱚᱱ ᱧᱮᱞ ᱧᱚᱜᱟ᱾ ᱦᱟᱹᱱᱤ ᱛᱟᱹᱞᱤᱧ ᱰᱨᱟᱭᱵᱷᱟᱨ ᱢᱟᱭ ᱦᱚᱨᱚᱵᱚᱨᱚᱜ ᱠᱟᱱᱟ ᱤᱧ ᱟᱹᱣᱨᱤ ᱢᱮᱱ ᱢᱩᱪᱟᱹᱫ ᱠᱷᱚᱱ ᱜᱮ᱾ ᱱᱩᱭ ᱛᱟᱹᱞᱤᱧ ᱡᱟᱦᱟᱸ ᱛᱤᱱᱟᱹᱜ ᱫᱷᱟᱣ ᱤᱧ ᱢᱮᱱᱮᱫᱼᱟ, ᱚᱱᱟ ᱢᱮᱱ ᱟᱹᱣᱨᱤ ᱢᱩᱪᱟᱹᱫ ᱠᱷᱚᱱ ᱜᱮ ᱦᱚᱨᱚᱵᱚᱨᱚᱜ ᱠᱟᱱᱟᱭ᱾ ᱪᱮᱫ ᱪᱚ ᱛᱮᱦᱮᱧ ᱦᱚᱨᱚᱵᱚᱨᱚ ᱨᱮ ᱚᱱᱠᱟ ᱢᱮᱱᱟᱭᱟ᱾ ᱦᱮᱸ, ᱦᱚᱨᱚᱵᱚᱨᱚ ᱠᱚᱫᱚ ᱪᱮᱫ ᱦᱚᱸ ᱵᱟᱝ᱾ ᱰᱮᱢ ᱨᱮᱭᱟᱜ ᱢᱮᱱ ᱜᱮᱴ ᱜᱮ ᱱᱟᱦᱟᱜ ᱵᱚᱱ ᱧᱮᱞ ᱧᱚᱜ ᱠᱟᱱ ᱱᱤᱛᱚᱜ ᱫᱚ᱾ ᱚᱱᱛᱮ ᱜᱮ ᱢᱟᱲᱟᱝ ᱥᱮᱱ᱾ ᱴᱷᱤᱠ ᱜᱮᱭᱟ, ᱛᱚᱵᱮ ᱫᱮᱞᱟ ᱵᱚᱱ ᱥᱮᱱ ᱞᱮᱱ ᱜᱮ ᱰᱮᱢ ᱜᱮᱴ ᱥᱮᱫ᱾ ᱱᱤᱛᱚᱜ ᱫᱚ ᱱᱟᱦᱟᱜ ᱞᱤᱧ ᱥᱮᱴᱮᱨ ᱮᱱᱟ ᱰᱮᱢ ᱩᱛᱟᱹᱨ ᱜᱮ ᱱᱟᱦᱟᱜ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱱᱚᱛᱮ ᱱᱟᱦᱟᱜ ᱰᱮᱢ ᱪᱮᱛᱟᱱ ᱠᱟᱱᱟ ᱱᱚᱣᱟ ᱫᱚ, ᱦᱳᱭ, ᱰᱮᱢ ᱩᱛᱟᱹᱨ ᱠᱟᱱᱟ ᱱᱟᱦᱟᱜ᱾ ᱟᱨ ᱱᱤᱛᱚᱜ ᱫᱚ ᱱᱟᱦᱟᱜ ᱞᱤᱧ ᱟᱬᱜᱚᱱ ᱠᱟᱱᱟ ᱱᱟᱦᱟᱜ᱾ ᱞᱟᱛᱟᱨ ᱥᱮᱫ ᱞᱤᱧ ᱟᱬᱜᱚᱱ ᱠᱟᱱᱟ᱾ ᱵᱟᱹᱵᱩ ᱠᱚᱲᱟ ᱛᱟᱹᱞᱤᱧ ᱮ ᱢᱟᱲᱟᱝ ᱟᱠᱟᱱᱟ ᱟᱨ ᱤᱧ ᱫᱚ ᱱᱟᱦᱟᱜ ᱤᱧ ᱛᱟᱭᱱᱚᱢ ᱟᱠᱟᱱᱟ᱾ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ, ᱦᱟᱹᱱᱤ ᱢᱟᱲᱟᱝ ᱟᱠᱟᱱᱟ ᱩᱱᱤ ᱫᱚ, ᱩᱱᱤ ᱛᱟᱨᱟ᱾ ᱟᱨ ᱱᱤᱛᱚᱜ ᱚᱱᱛᱮ ᱜᱮ ᱱᱟᱦᱟᱜ ᱞᱤᱧ ᱟᱬᱜᱚᱱ ᱠᱟᱱᱟ ᱱᱟᱦᱟᱜ᱾ ᱱᱤᱛᱚᱜ ᱫᱚ ᱱᱟᱦᱟᱜ ᱟᱬᱜᱚ ᱦᱩᱭᱩᱜ ᱠᱟᱱᱟ ᱱᱟᱦᱟᱜ ᱞᱟᱛᱟᱨ ᱥᱮᱫ᱾ ᱟᱨ ᱞᱟᱛᱟᱨ ᱠᱷᱚᱱᱟᱜ ᱞᱤᱧ ᱫᱮᱠᱷᱟᱣ ᱟᱯᱮ ᱠᱟᱱᱟ ᱰᱮᱢ ᱪᱮᱫ ᱞᱮᱠᱟ ᱧᱮᱞᱚᱜ ᱠᱟᱱᱟ ᱱᱟᱦᱟᱜ᱾ ᱱᱚᱣᱟ ᱫᱚ ᱵᱟᱜᱽᱵᱚᱱ ᱰᱮᱢ ᱠᱟᱱᱟ᱾ ᱟᱨ ᱱᱚᱣᱟ ᱫᱚ ᱦᱩᱭᱩᱜ ᱠᱟᱱᱟ ᱩᱲᱤᱥᱥᱟ ᱯᱚᱱᱚᱛ ᱨᱮᱱᱟᱜ ᱢᱚᱭᱩᱨᱵᱷᱚᱸᱡᱽ ᱰᱤᱥᱴᱨᱤᱠᱴ ᱨᱮᱱᱟᱜ ᱵᱤᱡᱮᱛᱟᱲᱟ ᱵᱞᱚᱠ ᱨᱮᱱᱟᱜ, ᱵᱤᱡᱮᱛᱟᱲᱟ ᱵᱞᱚᱠ ᱨᱮᱱᱟᱜ ᱛᱮᱞᱰᱟᱹᱝᱜᱤᱭᱟᱹ ᱟᱹᱛᱩ ᱨᱮ ᱢᱮᱱᱟᱜᱼᱟ᱾ ᱟᱨ ᱱᱚᱣᱟ ᱫᱚᱠᱚ ᱧᱩᱛᱩᱢ ᱟᱠᱟᱫᱼᱟ ᱵᱟᱜᱽᱵᱚᱱ ᱰᱮᱢ ᱱᱟᱦᱟᱜ᱾ ᱟᱨ ᱱᱚᱰᱮ ᱦᱚᱸ 1 ᱛᱟᱹᱨᱤᱠᱷ ᱱᱚᱣᱟ ᱵᱚᱨᱥᱚ ᱠᱚᱨᱮ ᱫᱚ, ᱵᱚᱲᱫᱤᱱ ᱠᱚᱨᱮ ᱫᱚ ᱟᱹᱰᱤ ᱠᱚᱲᱟ ᱠᱚ ᱦᱤᱡᱩᱜᱼᱟ ᱦᱚᱲ ᱠᱚ, ᱟᱨ ᱠᱟᱯᱷᱤ ᱠᱚ ᱮᱱᱡᱚᱭ ᱵᱟᱲᱟᱭᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱯᱟᱹᱪᱷᱞᱟᱹ ᱥᱮᱫ ᱚᱱᱟ ᱰᱮᱢ, ᱚᱱᱮ ᱫᱩᱣᱟᱹᱨ ᱠᱚᱵᱚᱱ ᱧᱮᱞ ᱫᱟᱲᱮᱭᱟᱜ ᱠᱟᱱᱟ᱾ ᱱᱚᱜᱼᱚᱭ ᱱᱚᱝᱠᱟ ᱢᱮᱱᱟᱜᱼᱟ ᱱᱚᱣᱟ ᱫᱚ ᱵᱟᱜᱽᱵᱚᱱ ᱰᱮᱢ ᱨᱮᱱᱟᱜ ᱫᱩᱣᱟᱹᱨ ᱠᱚᱫᱚ᱾ ᱟᱨ ᱱᱚᱣᱟ ᱥᱩᱨ ᱨᱮ ᱱᱚᱛᱮ ᱚᱲᱟᱜ ᱦᱚᱸ ᱢᱮᱱᱟᱜᱼᱟ ᱱᱚᱰᱮ᱾ ᱱᱚᱣᱟ ᱫᱚ ᱯᱟᱞᱮᱱ ᱵᱤᱥᱨᱟᱢ ᱜᱟᱨ ᱠᱟᱱᱟ, ᱦᱚᱲ ᱠᱚ ᱯᱟᱞᱮᱱ ᱠᱚ ᱛᱟᱦᱮᱱᱟ᱾ ᱱᱤᱛᱚᱜ ᱫᱚ ᱱᱟᱦᱟᱜ ᱱᱚᱰᱮ ᱞᱤᱧ ᱟᱬᱜᱚ ᱟᱠᱟᱱᱟ ᱰᱮᱢ ᱥᱮᱫ, ᱰᱮᱢ ᱴᱷᱮᱱ ᱩᱛᱟᱹᱨ ᱱᱟᱦᱟᱜ ᱞᱟᱛᱟᱨ ᱫᱷᱟᱨᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱛᱟᱵᱚᱱ ᱟᱹᱞᱤᱧᱟᱜ ᱯᱟᱹᱪᱷᱞᱟᱹ ᱨᱮ ᱪᱮᱫ ᱞᱮᱠᱟ ᱥᱤᱱ ᱠᱚ ᱱᱚᱜᱼᱚᱭ ᱧᱮᱞᱚᱜ ᱠᱟᱱᱟ᱾ ᱟᱨ ᱵᱟᱹᱵᱩ ᱠᱚᱲᱟ᱾ ᱚᱱᱟ ᱫᱚ ᱤᱭᱟᱹ ᱫᱟᱜ ᱠᱟᱱᱟ, ᱮᱠᱥᱴᱨᱟ ᱫᱟᱜ, ᱵᱟᱭ ᱴᱟᱨᱦᱟᱣ ᱫᱟᱲᱮᱭᱟᱜ ᱠᱟᱱᱟ᱾ ᱟᱨ ᱱᱚᱣᱟ ᱚᱲᱟᱜ ᱨᱮᱫᱚ ᱦᱚᱲ ᱫᱚ ᱵᱟᱹᱱᱩᱜ ᱠᱚᱣᱟ᱾ ᱟᱫᱚ ᱥᱩᱨ ᱥᱮᱫ ᱠᱷᱚᱱ ᱥᱮᱱ ᱠᱟᱛᱮ ᱧᱮᱞ ᱦᱩᱭᱱᱟ ᱡᱮ ᱱᱚᱣᱟ ᱚᱲᱟᱜ ᱨᱮᱫᱚ ᱢᱮᱥᱤᱱ ᱠᱚ ᱢᱮᱱᱟᱜᱼᱟ᱾ ᱱᱚᱣᱟ ᱰᱮᱢ ᱠᱚᱱᱴᱨᱳᱞ ᱵᱟᱠᱷᱨᱟ ᱯᱟᱞᱮ ᱱᱚᱣᱟ ᱚᱲᱟᱜ ᱨᱮᱫᱚ ᱢᱮᱥᱤᱱ ᱠᱚ ᱢᱮᱱᱟᱜᱼᱟ, ᱱᱚᱜᱼᱚᱭ ᱵᱚᱱ ᱧᱮᱞ ᱫᱟᱲᱮᱭᱟᱜ ᱠᱟᱱᱟ᱾ ᱟᱨ ᱩᱱᱟᱹᱜ ᱥᱩᱨ ᱥᱮᱱ ᱢᱟ ᱱᱟᱦᱟᱜ ᱯᱟᱞᱮᱱ ᱵᱟᱠᱚ ᱮᱞᱟᱣ ᱟᱠᱟᱫ, ᱚᱱᱟ ᱦᱤᱥᱟᱹᱵ ᱛᱮ ᱩᱱᱟᱹᱜ ᱥᱩᱨ ᱫᱚ ᱱᱟᱦᱟᱜ ᱵᱟᱹᱞᱤᱧ ᱪᱟᱞᱟᱜ ᱠᱟᱱᱟ᱾ ᱟᱨ ᱱᱚᱛᱮ ᱫᱚ ᱱᱟᱦᱟᱜ ᱱᱚᱜᱼᱚᱭ ᱰᱮᱢ ᱠᱷᱚᱱ ᱚᱰᱚᱠ ᱟᱠᱟᱱᱟ, ᱟᱨ ᱱᱚᱣᱟ ᱫᱚ ᱱᱟᱦᱟᱜ ᱜᱟᱰᱟ ᱞᱤᱸᱡᱤ ᱟᱛᱮ ᱦᱟᱱᱛᱮ ᱞᱟᱛᱟᱨ ᱥᱮᱱ ᱟᱬᱜᱚ ᱟᱠᱟᱱᱟ, ᱧᱮᱞ ᱫᱟᱲᱮᱭᱟᱜ ᱠᱟᱱᱟ ᱵᱚᱱ᱾ ᱟᱨ ᱱᱚᱣᱟ ᱫᱚ ᱱᱟᱦᱟᱜ ᱰᱮᱢ ᱠᱟᱱᱟ᱾ ᱟᱨ ᱱᱚᱜᱼᱚᱭ ᱱᱚᱝᱠᱟ ᱧᱮᱞ ᱵᱟᱲᱟ ᱦᱩᱭᱱᱟ᱾ ᱱᱚᱰᱮ ᱫᱚ ᱱᱚᱣᱟ ᱵᱚᱨᱥᱚ ᱵᱚᱲᱫᱤᱱ ᱠᱚᱨᱮ ᱫᱚᱠᱚ ᱯᱩᱨᱟᱹ ᱠᱚ ᱵᱷᱤᱲᱚᱜᱼᱟ᱾ ᱟᱨ ᱱᱚᱰᱮ ᱧᱮᱞ ᱡᱚᱝ ᱞᱮᱠᱟ ᱚᱱᱠᱟ ᱯᱟᱨᱠ ᱠᱚᱫᱚ ᱱᱟᱦᱟᱜ ᱵᱟᱹᱱᱩᱜᱼᱟ᱾ ᱱᱤᱭᱟᱹ ᱠᱚᱜᱮ ᱡᱩᱫᱤ ᱯᱤᱠᱱᱤᱠ ᱵᱟᱲᱟ ᱠᱚ ᱡᱩᱫᱤ ᱦᱤᱡᱩᱜ ᱠᱷᱟᱱ ᱵᱚᱱ, ᱱᱚᱰᱮ ᱵᱚᱱ ᱦᱮᱡ ᱫᱟᱲᱮᱭᱟᱜᱼᱟ᱾ ᱯᱤᱠᱱᱤᱠ ᱠᱚ, ᱫᱟᱬᱟ ᱵᱟᱲᱟ ᱠᱚ ᱛᱚᱵᱚᱱ ᱦᱮᱡ ᱫᱟᱲᱮᱭᱟᱜᱼᱟ, ᱪᱮᱫ ᱦᱚᱸ ᱚᱥᱩᱵᱤᱫᱷᱟ ᱵᱟᱝᱟ᱾ ᱵᱟᱜᱽᱵᱚᱱ ᱰᱮᱢ ᱨᱮᱫᱚ ᱟᱹᱰᱤ ᱠᱚᱲᱟ ᱦᱟᱹᱠᱩ ᱠᱚ ᱥᱟᱵ ᱠᱚᱣᱟ᱾ ᱟᱨ ᱱᱚᱜᱼᱚᱭ ᱱᱚᱰᱮ ᱵᱚᱱ ᱧᱮᱞ ᱫᱟᱲᱮᱭᱟᱜ ᱠᱟᱱᱟ, ᱢᱚᱥᱟᱨᱤ ᱠᱚ, ᱡᱟᱞᱟᱢ ᱠᱚᱦᱚᱸ ᱢᱮᱱᱟᱜ ᱜᱮᱭᱟ᱾ ᱦᱟᱱᱮ ᱛᱟᱨᱟ ᱯᱟᱹᱥᱤ ᱡᱟᱞᱟᱢ ᱠᱚ ᱠᱟᱱᱟ᱾ ᱥᱮᱛᱟᱜ ᱥᱤᱢ ᱨᱟᱜ ᱨᱮ ᱯᱟᱞᱮᱱ ᱠᱚ ᱚᱰᱟᱣ ᱠᱟᱜᱼᱟ᱾ ᱟᱨ ᱱᱤᱛᱚᱜ ᱡᱚᱦᱚᱜ ᱫᱚᱠᱚ ᱥᱟᱵ ᱤᱫᱤ ᱠᱚᱣᱟ ᱟᱨ ᱠᱚ ᱟᱹᱠᱷᱨᱤᱧ ᱦᱚᱸᱠᱚ ᱟᱹᱠᱷᱨᱤᱧ ᱠᱚᱣᱟ ᱟᱨ ᱱᱤᱡᱮᱨ ᱵᱟᱠᱷᱨᱟ ᱦᱚᱸᱠᱚ ᱡᱚᱢ ᱠᱚᱣᱟ᱾ ᱢᱚᱥᱟᱨᱤ ᱠᱚ, ᱡᱟᱞᱟᱢ ᱠᱚᱢᱟ, ᱦᱟᱱᱮ ᱯᱟᱹᱥᱤ ᱡᱟᱞᱟᱢ ᱠᱚᱢᱟ ᱧᱮᱞ ᱧᱟᱢᱚᱜ ᱠᱟᱱ ᱜᱮᱭᱟ ᱯᱟᱞᱮᱱᱚᱜ᱾ ᱴᱷᱤᱠ ᱜᱮᱭᱟ, ᱛᱚᱵᱮ ᱦᱟᱱᱟ ᱯᱟᱥᱴᱟ ᱥᱮᱱ ᱠᱟᱛᱮ ᱱᱟᱦᱟᱜ ᱞᱤᱧ ᱫᱮᱠᱷᱟᱣ ᱟᱵᱚᱱ ᱠᱟᱱᱟ᱾ ᱱᱚᱣᱟ ᱯᱟᱥᱴᱟ ᱠᱷᱚᱱ ᱢᱟ ᱦᱟᱱᱟ ᱯᱟᱥᱴᱟ ᱨᱮᱱᱟᱜ ᱥᱤᱱ ᱢᱟ ᱟᱹᱰᱤ ᱪᱮᱦᱨᱟ ᱜᱮ ᱧᱮᱞᱚᱜ ᱠᱟᱱᱟ᱾ ᱟᱨ ᱚᱱᱟ ᱯᱟᱥᱴᱟ ᱥᱮᱱ ᱠᱟᱛᱮ ᱱᱟᱦᱟᱜ ᱞᱤᱧ ᱫᱮᱠᱷᱟᱣ ᱟᱵᱚᱱ ᱠᱟᱱᱟ, ᱚᱱᱟ ᱯᱟᱥᱴᱟ ᱨᱮᱱᱟᱜ ᱥᱤᱱ ᱚᱱᱛᱮ ᱠᱷᱚᱱ ᱪᱮᱦᱨᱟ ᱧᱮᱞᱚᱜ ᱠᱟᱱᱟ ᱪᱮ ᱵᱟᱭ ᱧᱮᱞᱚᱜ ᱠᱟᱱᱟ᱾ ᱦᱩᱭᱱᱟ? ᱴᱷᱤᱠ ᱜᱮᱭᱟ, ᱛᱚᱵᱮ ᱫᱮᱞᱟ ᱵᱚᱱ ᱪᱟᱞᱟᱣ ᱞᱮᱱ ᱜᱮ᱾ ᱱᱤᱛᱚᱜ ᱫᱚ ᱱᱟᱦᱟᱜ ᱞᱤᱧ ᱥᱮᱴᱮᱨ ᱟᱠᱟᱱᱟ ᱱᱚᱣᱟ ᱯᱟᱥᱴᱟ ᱱᱟᱦᱟᱜ᱾ ᱟᱨ ᱱᱚᱣᱟ ᱯᱟᱥᱴᱟ ᱟᱬᱜᱚ ᱠᱟᱛᱮ ᱱᱟᱦᱟᱜ ᱞᱤᱧ ᱧᱮᱞ ᱧᱚᱜᱟ ᱪᱮᱫ ᱞᱮᱠᱟ ᱥᱤᱱ ᱠᱚ᱾ ᱦᱟᱱᱟ ᱯᱟᱥᱴᱟ ᱠᱷᱚᱱᱟᱜ ᱱᱚᱛᱮ ᱢᱟ ᱪᱮᱦᱨᱟ ᱜᱮ ᱧᱮᱞᱚᱜ ᱠᱟᱱ ᱛᱟᱦᱮᱱᱚᱜ᱾ ᱟᱫᱚ ᱱᱟᱦᱟᱜ ᱟᱬᱜᱚ ᱦᱩᱭᱩᱜ ᱠᱟᱱᱟ᱾ ᱞᱟᱛᱟᱨ ᱱᱟᱦᱟᱜ ᱟᱬᱜᱚ ᱯᱩᱨᱟᱹᱣ ᱠᱟᱛᱮ ᱱᱟᱦᱟᱜ ᱞᱤᱧ ᱫᱮᱠᱷᱟᱣ ᱟᱯᱮ ᱠᱟᱱᱟ ᱱᱟᱦᱟᱜ ᱪᱮᱫ ᱞᱮᱠᱟ ᱥᱤᱱ ᱠᱚ ᱧᱮᱞᱚᱜ ᱠᱟᱱᱟ᱾ ᱟᱛᱨᱟ ᱟᱬᱜᱚ ᱠᱟᱛᱮ ᱢᱟ ᱱᱟᱦᱟᱜ ᱱᱚᱰᱮ ᱠᱷᱚᱱ ᱢᱟ ᱴᱷᱤᱠ ᱜᱮ ᱧᱮᱞᱚᱜ ᱠᱟᱱᱟ, ᱟᱨ ᱞᱟᱛᱟᱨ ᱟᱬᱜᱚ ᱯᱩᱨᱟᱹᱣ ᱠᱟᱛᱮ ᱱᱟᱦᱟᱜ ᱧᱮᱞ ᱦᱩᱭᱩᱜᱼᱟ᱾ ᱱᱚᱜᱼᱚᱭ ᱛᱟᱨᱟ ᱱᱚᱰᱮᱱᱟᱜ ᱥᱤᱱ ᱢᱟᱯᱮ ᱧᱮᱞᱮᱜᱼᱟ, ᱱᱚᱣᱟ ᱯᱟᱥᱴᱟ ᱦᱚᱸ ᱚᱱᱠᱟ ᱜᱮ ᱞᱤᱠ ᱟᱣᱩᱴᱚᱜ ᱠᱟᱱᱟ ᱯᱟᱞᱮᱱ ᱫᱟᱜ ᱫᱚ᱾ ᱱᱚᱛᱮ ᱨᱮ ᱫᱟᱜ ᱢᱟ ᱡᱚᱨᱚᱜ ᱠᱟᱱ ᱜᱮᱭᱟ ᱟᱨ ᱜᱮᱴ ᱢᱟ ᱵᱚᱱᱫ ᱜᱮᱭᱟ᱾ ᱜᱮᱴ ᱵᱚᱱᱫ ᱜᱮᱭᱟ, ᱮᱱᱠᱷᱟᱱ ᱫᱟᱜ ᱫᱚ ᱯᱟᱨᱚᱢᱚᱜ ᱠᱟᱱ ᱜᱮᱭᱟ᱾ ᱚᱱᱟ ᱦᱤᱥᱟᱹᱵ ᱛᱮ ᱵᱩᱡᱷᱟᱹᱜ ᱠᱟᱱᱟ ᱱᱚᱣᱟ ᱫᱚ ᱞᱤᱠ ᱟᱣᱩᱴᱚᱜ ᱠᱟᱱ ᱜᱮᱭᱟ ᱯᱟᱞᱮᱱ᱾ ᱴᱷᱤᱠ ᱜᱮᱭᱟ, ᱟᱬᱜᱚᱱ ᱠᱟᱱᱟᱞᱤᱧ ᱱᱟᱦᱟᱜ᱾ ᱟᱨ ᱟᱬᱜᱚ ᱠᱟᱛᱮ ᱞᱟᱛᱟᱨ ᱥᱮᱫ ᱠᱷᱚᱱ ᱢᱤᱫ ᱫᱷᱟᱣ ᱧᱮᱞ ᱟᱵᱚᱱ᱾ ᱪᱷᱚᱴᱤ ᱜᱮᱴ ᱠᱷᱚᱱ ᱢᱤᱫᱴᱤᱡ ᱜᱮᱴ ᱨᱮᱦᱚᱸ ᱫᱟᱜ ᱫᱚ ᱵᱟᱭ ᱟᱲᱟᱜ ᱟᱠᱟᱜᱼᱟ᱾ ᱟᱨ ᱚᱱᱟ ᱦᱤᱥᱟᱹᱵ ᱛᱮ ᱯᱟᱞᱮᱱ ᱜᱟᱰᱟ ᱫᱟᱜ ᱠᱚᱦᱚᱸ ᱠᱚᱢ ᱫᱷᱟᱨᱟ ᱜᱮᱭᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱚᱣᱟ ᱡᱟᱦᱟᱸ ᱫᱟᱜ ᱞᱤᱸᱜᱤᱱ ᱟᱬᱜᱚᱱ ᱠᱟᱱᱟ, ᱚᱱᱟ ᱵᱚᱱ ᱧᱮᱞᱮᱫᱼᱟ, ᱚᱱᱟ ᱫᱚ ᱱᱟᱦᱟᱜ ᱥᱤᱞᱯᱤᱧ ᱫᱚ ᱵᱟᱭ ᱟᱲᱟᱜ ᱟᱠᱟᱜᱼᱟ, ᱢᱮᱱᱠᱷᱟᱱ ᱫᱚ ᱞᱤᱠ ᱜᱮ ᱞᱤᱠ ᱟᱣᱩᱴᱚᱜ ᱠᱟᱱᱟ᱾ ᱱᱚᱜᱼᱚᱭ ᱱᱚᱛᱮ ᱱᱚᱣᱟ ᱯᱟᱥᱴᱟ ᱠᱷᱚᱱ ᱦᱟᱱᱟ ᱯᱟᱥᱴᱟ ᱨᱮᱭᱟᱜ ᱥᱤᱱ ᱠᱚᱫᱚ ᱪᱮᱦᱨᱟ ᱜᱮ ᱧᱮᱞᱚᱜ ᱠᱟᱱᱟ᱾ ᱟᱨ ᱦᱟᱱᱟ ᱯᱟᱥᱴᱟ ᱞᱤᱧ ᱪᱟᱞᱟᱣ ᱞᱮᱱ ᱡᱮ ᱱᱚᱣᱟ ᱯᱟᱥᱴᱟ ᱨᱮᱭᱟᱜ ᱥᱤᱱ ᱪᱮᱦᱨᱟ ᱞᱤᱧ ᱧᱮᱞ ᱠᱮᱜᱼᱟ, ᱚᱱᱟᱛᱮ ᱱᱚᱣᱟ ᱯᱟᱥᱴᱟ ᱞᱤᱧ ᱦᱮᱡ ᱟᱠᱟᱱᱟ᱾ ᱱᱚᱜᱼᱚᱭ ᱱᱚᱰᱮ ᱛᱟᱵᱚᱱ ᱰᱤᱯᱷᱮᱱᱥ ᱵᱟᱹᱵᱩ ᱢᱟ ᱢᱮᱱᱟᱭᱟ᱾ ᱟᱹᱰᱤ ᱡᱳᱨ ᱞᱤᱧ ᱧᱮᱞ ᱠᱮᱜᱼᱟ, ᱟᱹᱰᱤ ᱛᱟᱲᱟᱛᱟᱲᱤ᱾ ᱟᱫᱚ ᱧᱮᱞ ᱫᱚᱞᱤᱧ ᱧᱮᱞ ᱵᱷᱟᱜᱟᱣ ᱡᱟᱨᱣᱟᱭᱮᱱᱟ ᱱᱤᱛᱚᱜ ᱫᱚ᱾ ᱵᱮᱥ ᱯᱮᱨᱮᱡ ᱟᱠᱟᱱᱟ ᱟᱵᱚ ᱯᱟᱹᱪᱷᱞᱟᱹ ᱯᱟᱥᱴᱟ᱾ ᱟᱪᱪᱷᱟ, ᱱᱚᱰᱮ ᱫᱚ ᱜᱚᱴᱟ ᱞᱮ ᱧᱮᱞ ᱪᱟᱵᱟ ᱡᱟᱨᱣᱟ ᱠᱮᱜᱼᱟ ᱪᱮ ᱛᱮᱦᱮᱧ ᱫᱚ? ᱦᱚᱸ, ᱛᱮᱦᱮᱧ ᱫᱚ ᱱᱚᱰᱮᱱᱟᱜ ᱫᱚ ᱧᱮᱞ ᱪᱟᱵᱟ ᱡᱟᱣᱨᱟ ᱦᱩᱭᱱᱟ ᱢᱚᱴᱟᱢᱩᱴᱤ᱾ ᱞᱟᱛᱟᱨ ᱠᱷᱚᱱ ᱪᱮᱛᱟᱱ ᱨᱟᱠᱟᱵ ᱫᱚ ᱟᱹᱰᱤ ᱜᱮ ᱠᱚᱥᱴᱚ ᱠᱟᱱᱟ, ᱟᱫᱚ ᱞᱟᱸᱜᱟ ᱦᱚᱸ ᱞᱟᱸᱜᱟ ᱠᱟᱱᱟ᱾ ᱟᱨ ᱥᱟᱢᱱᱟ ᱥᱮᱫ ᱠᱷᱚᱱ ᱥᱤᱛᱩᱝ ᱠᱟᱱᱟ ᱪᱮ, ᱮᱱᱠᱷᱟᱱ ᱢᱮᱫ ᱦᱚᱸ ᱰᱟᱭᱨᱮᱠᱴ ᱠᱮᱢᱮᱨᱟ ᱨᱮ ᱠᱚᱭᱚᱜ ᱦᱚᱸ ᱵᱟᱭ ᱜᱟᱯᱟᱱ ᱠᱟᱱᱟ᱾ ᱚᱱᱟ ᱦᱤᱥᱟᱹᱵ ᱛᱮ ᱥᱟᱢᱱᱟ ᱥᱤᱛᱩᱝ ᱫᱚ ᱟᱹᱰᱤ ᱠᱚᱥᱴᱚ ᱠᱟᱱ ᱜᱮᱭᱟ᱾ ᱟᱨ ᱯᱟᱹᱪᱷᱞᱟᱹ ᱥᱮᱫ ᱯᱮ ᱧᱮᱞ ᱫᱟᱲᱮᱭᱟᱜ ᱠᱟᱱᱟ ᱛᱟᱵᱚᱱ, ᱫᱟᱜ ᱠᱚᱦᱚᱸ ᱟᱹᱰᱤ ᱠᱚᱢ ᱜᱮᱭᱟ ᱱᱚᱣᱟ ᱰᱮᱢ ᱨᱮᱱᱟᱜ ᱫᱚ᱾ ᱟᱫᱚ ᱯᱟᱹᱪᱷᱞᱟᱹ ᱯᱟᱥᱴᱟ ᱠᱚᱢᱟ ᱧᱮᱞᱚᱜ ᱠᱟᱱ ᱜᱮᱭᱟ, ᱧᱮᱞ ᱫᱟᱲᱮᱭᱟᱜ ᱠᱟᱱᱟ ᱯᱮ ᱛᱟᱵᱚᱱ᱾ ᱟᱨ ᱚᱱᱠᱟ ᱫᱚ ᱧᱮᱞ ᱞᱮᱠᱟᱱ ᱡᱤᱱᱤᱥ ᱫᱚ ᱪᱮᱫ ᱦᱚᱸ ᱵᱟᱹᱱᱩᱜᱼᱟ, ᱠᱷᱟᱹᱞᱤ ᱫᱟᱬᱟᱱ ᱠᱚᱯᱮ ᱦᱤᱡᱩᱜ ᱠᱷᱟᱱ ᱫᱚᱯᱮ ᱦᱮᱡ ᱫᱟᱲᱮᱭᱟᱜᱼᱟ, ᱯᱤᱠᱱᱤᱠ ᱠᱚᱯᱮ ᱦᱮᱡ ᱫᱟᱲᱮᱭᱟᱜᱼᱟ, ᱥᱟᱸᱜᱮ ᱫᱷᱟᱨᱟ ᱦᱤᱡᱩᱜ ᱯᱮ ᱛᱟᱵᱚᱱ, ᱮᱠᱞᱟ ᱮᱠᱞᱟ ᱟᱞᱚᱯᱮ ᱦᱤᱡᱩᱜᱼᱟ᱾ ᱟᱨ ᱯᱨᱳᱜᱨᱟᱢ ᱠᱷᱟᱱ ᱫᱚ ᱜᱚᱢᱦᱟ ᱨᱮ᱾ ᱟᱨ ᱯᱨᱳᱜᱨᱟᱢ ᱠᱷᱟᱱ ᱫᱚ ᱜᱚᱢᱦᱟ ᱨᱮ ᱦᱤᱡᱩᱜ ᱯᱮ᱾ ᱜᱚᱢᱦᱟ ᱨᱮᱫᱚ ᱱᱚᱰᱮ ᱛᱟᱲᱟᱢ ᱞᱟᱹᱜᱤᱫ ᱡᱟᱭᱜᱟ ᱦᱚᱸ ᱵᱟᱭ ᱧᱟᱢᱚᱜᱼᱟ, ᱟᱹᱰᱤ ᱟᱸᱴ ᱵᱷᱤᱲᱚᱜᱼᱟ᱾ ᱟᱨ ᱜᱟᱹᱰᱤ ᱢᱚᱴᱚᱨ ᱠᱚᱫᱚ ᱱᱤᱡᱮᱨᱟᱜ ᱫᱟᱭᱤᱛᱛᱚ ᱨᱮᱜᱮ ᱫᱚᱦᱚᱭ ᱯᱮ ᱛᱟᱵᱚᱱ᱾ ᱪᱮᱠᱟᱛᱮ ᱱᱚᱰᱮ ᱫᱚ ᱟᱹᱰᱤ ᱟᱸᱴ ᱜᱮ ᱵᱷᱤᱲᱚᱜᱼᱟ ᱵᱷᱤᱲ ᱫᱚ, ᱟᱨ ᱵᱚᱞ ᱮᱱᱮᱡ ᱠᱚᱦᱚᱸ ᱦᱩᱭᱩᱜᱼᱟ, ᱰᱨᱟᱢᱟ ᱠᱚᱦᱚᱸ ᱦᱩᱭᱩᱜᱼᱟ᱾ ᱰᱨᱟᱢᱟ ᱜᱚᱲᱟ ᱫᱚ ᱱᱟᱦᱟᱜ ᱦᱟᱱᱛᱮ ᱨᱮ ᱡᱟᱦᱟᱸ ᱞᱤᱧ ᱥᱮᱱ ᱮᱱᱟ ᱥᱮᱠᱮᱱᱰ ᱠᱮᱱᱟᱞ ᱱᱟᱦᱟᱜ, ᱠᱮᱱᱟᱞ ᱨᱮᱱᱟᱜ ᱜᱮᱴ ᱞᱤᱧ ᱧᱮᱞ ᱞᱟᱜᱼᱟ᱾ ᱥᱮᱠᱮᱱᱰ ᱠᱮᱱᱟᱞ ᱨᱮᱱᱟᱜ ᱜᱮᱴ ᱡᱟᱦᱟᱸ ᱥᱮᱫ ᱨᱮ ᱛᱟᱦᱮᱸ ᱠᱟᱱᱟ, ᱚᱱᱛᱮ ᱨᱮᱜᱮ ᱱᱟᱦᱟᱜ ᱰᱨᱟᱢᱟ ᱫᱚ ᱦᱩᱭᱩᱜᱼᱟ ᱱᱟᱦᱟᱜ᱾ ᱟᱨ ᱚᱱᱟ ᱜᱚᱰᱟ ᱠᱚᱢᱟ ᱫᱮᱠᱷᱟᱣ ᱢᱟᱞᱤᱧ ᱦᱤᱲᱤᱧ ᱠᱮᱜᱼᱟ, ᱡᱟᱦᱟᱸ ᱨᱮ ᱰᱨᱟᱢᱟ ᱦᱩᱭᱩᱜᱼᱟ᱾ ᱟᱫᱚ ᱵᱚᱞ ᱮᱱᱮᱡ ᱜᱚᱰᱟ ᱧᱮᱞ ᱛᱮᱜᱮ ᱱᱟᱦᱟᱜ ᱟᱹᱞᱤᱧ ᱞᱤᱧ ᱵᱷᱟᱹᱵᱤ ᱠᱮᱜᱼᱟ ᱱᱚᱰᱮ ᱜᱮ ᱱᱟᱦᱟᱜ ᱦᱩᱭᱩᱜᱼᱟ᱾ ᱱᱤᱦᱟᱹᱛ ᱦᱤᱡᱩᱜ ᱯᱮ, ᱱᱚᱣᱟ ᱜᱮ ᱟᱹᱞᱤᱧ ᱟᱯᱮ ᱠᱚᱴᱷᱮᱱ ᱞᱤᱧ ᱟᱥᱟᱜ ᱠᱟᱱᱟ ᱡᱮ ᱜᱚᱢᱦᱟ ᱨᱮ ᱢᱤᱫ ᱫᱷᱟᱣ ᱜᱟᱱ ᱨᱮᱦᱚᱸ ᱱᱤᱦᱟᱹᱛ ᱵᱷᱤᱡᱤᱴ ᱵᱟᱠᱷᱨᱟ ᱦᱤᱡᱩᱜ ᱢᱟ, ᱥᱚᱢᱚᱭ ᱠᱚ ᱧᱟᱢ ᱠᱟᱛᱮᱫ᱾ ᱟᱪᱪᱷᱟ, ᱴᱷᱤᱠ ᱜᱮᱭᱟ, ᱛᱚᱵᱮ ᱫᱮᱞᱟ ᱪᱮᱛᱟᱱ ᱥᱮᱫ ᱞᱟᱝ ᱪᱟᱞᱟᱣ ᱞᱮᱱ ᱜᱮ, ᱨᱟᱠᱟᱵ ᱟᱞᱟᱝ ᱤᱱᱠᱟᱹ ᱫᱷᱟᱨᱟ ᱜᱮ᱾ ᱵᱟᱨ ᱯᱮ ᱫᱷᱟᱣ ᱪᱮᱛᱟᱱ ᱠᱷᱚᱱ ᱞᱟᱛᱟᱨ, ᱞᱟᱛᱟᱨ ᱠᱷᱚᱱ ᱪᱮᱛᱟᱱ ᱨᱟᱠᱟᱵ ᱨᱟᱠᱟᱵ ᱛᱮ ᱞᱟᱸᱜᱟ ᱜᱮ ᱵᱩᱡᱷᱟᱹᱜ ᱠᱟᱱᱟ᱾ ᱤᱧ ᱫᱩᱧ ᱢᱮᱱᱟ ᱵᱟᱝ ᱫᱚ ᱱᱚᱰᱮᱧ ᱡᱤᱨᱟᱹᱣ ᱧᱚᱜᱚᱜᱼᱟ ᱫᱩᱲᱩᱵ ᱵᱟᱲᱟ ᱠᱟᱛᱮᱫ᱾ ᱟᱨ ᱦᱟᱹᱱᱤ ᱰᱤᱯᱷᱮᱱᱥ ᱵᱟᱹᱵᱩ ᱢᱟ ᱛᱟᱹᱞᱤᱧ ᱨᱟᱠᱟᱵ ᱯᱩᱨᱟᱹᱣ ᱟᱠᱟᱱᱟ, ᱮᱱᱠᱷᱟᱱ ᱩᱱᱤ ᱵᱟᱭ ᱛᱟᱺᱜᱤᱭᱤᱧᱟ᱾ ᱚᱱᱟᱛᱤᱧ ᱢᱮᱱᱮᱫᱼᱟ ᱤᱧ ᱦᱚᱸ ᱯᱟᱞᱮᱱᱤᱧ ᱨᱟᱠᱟᱵᱼᱟ ᱱᱤᱛᱚᱜ ᱜᱮ᱾ ᱪᱮᱫ ᱞᱟᱹᱜᱤᱫ ᱡᱮ ᱟᱡ ᱵᱟᱭ ᱛᱟᱺᱜᱤᱭᱤᱧ ᱠᱷᱟᱱ ᱢᱟ ᱤᱧ ᱪᱮᱫ ᱛᱤᱧ ᱥᱮᱱᱚᱜᱼᱟ? ᱚᱱᱟ ᱦᱤᱥᱟᱹᱵ ᱛᱮ ᱤᱧ ᱦᱚᱸ ᱨᱟᱠᱟᱵ ᱦᱩᱭᱟᱹᱧ ᱠᱟᱱ ᱜᱮᱭᱟ, ᱵᱟᱹᱠᱤ ᱞᱟᱸᱜᱟ ᱫᱚ ᱤᱧ ᱫᱚ ᱟᱹᱰᱤ ᱡᱳᱨᱤᱧ ᱞᱟᱸᱜᱟᱜ ᱠᱟᱱᱟ᱾ ᱪᱤᱠᱟᱹᱛᱮ ᱵᱟᱨ ᱫᱷᱟᱣ ᱵᱟᱨ ᱫᱷᱟᱣ ᱞᱟᱛᱟᱨ ᱨᱮᱞᱤᱧ ᱟᱬᱜᱚᱭᱮᱱᱟ, ᱵᱟᱨ ᱫᱷᱟᱣ ᱵᱟᱨ ᱫᱷᱟᱣ ᱪᱮᱛᱟᱱ ᱨᱤᱧ ᱨᱟᱠᱟᱵ ᱮᱱᱟ᱾ ᱞᱟᱸᱜᱟ ᱜᱤᱧ ᱥᱟᱦᱮᱫ ᱵᱟᱲᱟ ᱜᱚᱫ ᱠᱮᱜᱼᱟ ᱟᱬᱜᱚ ᱨᱟᱠᱟᱵ ᱛᱮᱜᱮ᱾ ᱟᱨ ᱰᱤᱯᱷᱮᱱᱥ ᱵᱟᱹᱵᱩ ᱢᱟ ᱛᱟᱹᱞᱤᱧ ᱞᱟᱸᱫᱟ ᱵᱟᱲᱟᱭᱟ, ᱩᱱᱤ ᱢᱟ ᱦᱟᱱᱛᱮ ᱨᱮ ᱢᱮᱱᱟᱭᱟ, ᱩᱱᱤ ᱯᱮ ᱧᱮᱞ ᱫᱟᱲᱮᱭᱟᱭ ᱠᱟᱱᱟ᱾ ᱱᱚᱜᱼᱚᱭ ᱱᱚᱝᱠᱟ ᱵᱟᱸᱠᱵᱚᱲ ᱨᱮᱱᱟᱜ ᱥᱤᱱ ᱠᱚᱢᱟ ᱱᱟᱦᱟᱜ ᱵᱚᱱ ᱧᱮᱞ ᱠᱮᱜᱼᱟ, ᱵᱟᱸᱠᱵᱚᱲ ᱰᱮᱢ ᱨᱮᱱᱟᱜ ᱥᱤᱱ ᱠᱚ, ᱠᱮᱱᱟᱞ ᱜᱮᱴ ᱦᱚᱸᱞᱤᱧ ᱧᱮᱞ ᱠᱮᱜᱼᱟ, ᱧᱮᱞ ᱠᱮᱜᱼᱟ ᱵᱚᱱ ᱡᱚᱛᱚ ᱦᱚᱲ ᱜᱮ᱾ ᱟᱨ ᱰᱮᱢ ᱨᱮᱱᱟᱜ ᱥᱤᱞᱯᱤᱧ ᱠᱚᱦᱚᱸ ᱱᱟᱦᱟᱜ ᱵᱚᱱ ᱧᱮᱞ ᱠᱮᱜᱼᱟ ᱡᱚᱛᱚ ᱦᱚᱲ ᱜᱮ᱾ ᱟᱨ ᱱᱤᱛᱚᱜ ᱫᱚ ᱱᱟᱦᱟᱜ ᱚᱲᱟᱜ ᱥᱮᱫ ᱜᱮ ᱱᱟᱦᱟᱜ ᱞᱤᱧ ᱨᱩᱣᱟᱹᱲ ᱞᱟᱹᱜᱤᱫ᱾ ᱟᱨ ᱚᱲᱟᱜ ᱥᱮᱫ ᱨᱮ ᱥᱮᱱ ᱠᱟᱛᱮᱫ ᱱᱟᱦᱟᱜ ᱪᱮᱫ ᱠᱚ ᱪᱮᱠᱟ ᱦᱩᱭᱩᱜ ᱠᱟᱱᱟ, ᱚᱱᱟ ᱧᱮᱞ ᱦᱩᱭᱩᱜᱼᱟ ᱱᱟᱦᱟᱜ᱾ ᱟᱨ ᱵᱷᱤᱰᱤᱭᱳ ᱠᱚ ᱯᱚᱥᱚᱸᱫᱟᱜ ᱠᱷᱟᱱ ᱵᱷᱤᱰᱤᱭᱳ ᱞᱟᱭᱤᱠ ᱢᱟ, ᱥᱮᱭᱟᱨ ᱢᱟ, ᱠᱚᱢᱮᱱᱴ ᱢᱟ, ᱟᱨ ᱡᱟᱦᱟᱸ ᱛᱤᱱᱟᱹᱜ ᱪᱮᱱᱮᱞ ᱨᱮ ᱢᱮᱱᱟᱜ ᱠᱚᱣᱟ ᱱᱟᱣᱟ ᱛᱟᱵᱚ, ᱩᱱᱠᱩ ᱪᱮᱱᱮᱞ ᱥᱟᱵᱥᱠᱨᱟᱭᱤᱵ ᱢᱟ᱾ ᱴᱷᱤᱠ ᱜᱮᱭᱟ, ᱛᱚᱵᱮ ᱟᱨᱦᱚᱸ ᱱᱚᱝᱠᱟ ᱜᱮᱵᱚᱱ ᱧᱟᱯᱟᱢ ᱠᱟᱱᱟ ᱱᱟᱣᱟ ᱵᱷᱤᱰᱤᱭᱳ, ᱱᱟᱣᱟ ᱡᱟᱭᱜᱟ, ᱱᱟᱣᱟ ᱵᱞᱚᱜ ᱨᱮ ᱱᱟᱦᱟᱜ᱾ ᱤᱱᱟᱹᱜ ᱫᱷᱟᱹᱨᱤᱡ ᱛᱮ ᱟᱹᱞᱤᱧ ᱯᱟᱦᱴᱟ ᱥᱮᱫ ᱠᱷᱚᱱ ᱫᱚ ᱡᱚᱦᱟᱨ᱾